ᱥᱟᱱᱟᱢ ᱠᱚ ᱡᱚᱦᱟᱨ, ᱟᱨ ᱪᱮᱱᱮᱞ ᱨᱮ ᱥᱟᱱᱟᱢ ᱠᱚ ᱱᱤᱭᱟᱹ ᱵᱷᱤᱰᱤᱭᱳ ᱧᱮᱞ ᱞᱟᱹᱜᱤᱫ ᱛᱮ ᱥᱟᱹᱜᱩᱱ ᱫᱟᱨᱟᱢ᱾ ᱛᱚ ᱛᱮᱦᱮᱧ ᱫᱚ ᱟᱞᱮ ᱫᱚ ᱱᱚᱜᱼᱚᱭ ᱞᱟᱥᱴ ᱮᱠᱡᱟᱢ ᱠᱟᱱ ᱛᱟᱞᱮᱭᱟ, ᱵᱷᱟᱭᱵᱟ ᱢᱮᱱᱟᱜ ᱛᱟᱞᱮᱭᱟ, ᱥᱟᱱᱟᱢ ᱠᱚ ᱞᱮ ᱦᱮᱡ ᱠᱟᱱᱟ ᱱᱚᱜᱼᱚᱭ ᱥᱟᱹᱛ ᱥᱟᱯᱲᱟᱣ ᱠᱟᱛᱮ᱾ ᱟᱨ ᱛᱚ ᱟᱞᱮ ᱨᱮᱱ ᱮᱠᱥᱯᱟᱨᱴ ᱦᱚᱸ ᱦᱮᱡ ᱠᱟᱱ ᱛᱟᱞᱮᱭᱟᱭ, ᱱᱤᱛᱚᱜ ᱠᱤᱪᱷᱩ ᱠᱷᱚᱱ ᱯᱚᱨ ᱜᱮ ᱦᱟᱸᱜ ᱮᱦᱚᱵᱚᱜᱼᱟ᱾ ᱟᱨ ᱦᱟᱸᱰᱮ 1, 2 ᱱᱟᱢᱵᱟᱨ ᱠᱟᱛᱮ ᱞᱟᱭᱤᱱ ᱠᱟᱫᱟᱞᱮ᱾ ᱟᱫᱚ ᱚᱱᱟᱜᱮ ᱪᱚᱞᱚ ᱦᱟᱸᱜ ᱨᱳᱞ ᱱᱟᱢᱵᱟᱨ ᱣᱟᱭᱤᱡ ᱟᱨ ᱦᱩᱭᱩᱜ ᱛᱟᱞᱮᱭᱟ ᱵᱷᱟᱭᱵᱟ ᱫᱚ᱾ ᱟᱨ ᱛᱮᱦᱮᱧ ᱜᱮ ᱛᱟᱞᱮ ᱢᱩᱪᱟᱹᱫ ᱠᱞᱟᱥ ᱨᱩᱢ ᱨᱮ ᱱᱚᱝᱠᱟ ᱫᱩᱲᱩᱵ ᱢᱤᱫ ᱥᱟᱶᱛᱮ, ᱠᱞᱟᱥ ᱦᱚᱸ ᱪᱟᱵᱟᱭᱮᱱᱟ᱾ ᱟᱫᱚ ᱚᱱᱟᱜᱮ ᱪᱚᱞᱚ ᱧᱮᱞ ᱛᱟᱞᱮ ᱯᱮ ᱛᱟᱦᱞᱮ ᱛᱮᱦᱮᱧᱟᱜ ᱠᱞᱟᱥ ᱨᱩᱢ ᱨᱮ ᱥᱮ ᱰᱤᱯᱟᱨᱴᱢᱮᱱᱴ ᱨᱮ ᱟᱞᱮᱭᱟᱜ ᱢᱩᱪᱟᱹᱫ ᱫᱤᱱ᱾ ᱢᱟ ᱛᱚᱵᱮ ᱥᱟᱶ ᱨᱮᱜᱮ ᱛᱟᱦᱮᱱ ᱛᱟᱵᱚᱱ ᱯᱮ ᱯᱷᱩᱞ ᱵᱷᱤᱰᱤᱭᱳ ᱧᱮᱞ ᱞᱟᱹᱜᱤᱫ ᱛᱮ, ᱦᱳᱭ ᱥᱮ᱾ ᱟᱹᱣᱨᱤ᱾ ᱪᱮᱫ ᱞᱮᱠᱟ ᱯᱮ ᱵᱩᱡᱷᱟᱹᱣ ᱫᱟ ᱵᱷᱟᱭᱵᱟ ᱨᱮᱱᱟᱜ? ᱢᱚ, ᱪᱮᱫ ᱞᱮᱠᱟᱢ ᱵᱩᱡᱷᱟᱹᱣ ᱫᱟ? ᱵᱚᱛᱚᱨ ᱜᱮ ᱪᱮᱫ ᱤᱧ ᱞᱟᱹᱭᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱞᱚᱢ ᱵᱚᱛᱚᱨᱟ, ᱟᱞᱚᱢ ᱵᱚᱛᱚᱨᱟ, all is well, all is well. All is well ᱞᱮᱠᱷᱟᱱ ᱜᱮ ᱵᱷᱟᱹᱜᱤ᱾ All is well. ᱥᱚᱨᱚᱞᱟ, ᱦᱮᱸ? ᱦᱮᱸ, ᱥᱚᱨᱚᱞᱟ, ᱪᱮᱫ ᱞᱮᱠᱟᱢ ᱟᱹᱭᱠᱟᱹᱣ ᱫᱟ? ᱛᱮᱦᱮᱧ ᱞᱟᱥᱴ ᱢᱩᱪᱟᱹᱫ ᱛᱟᱵᱚᱱ ᱟᱨ ᱛᱟᱨ ᱩᱯᱚᱨᱮ ᱛᱮᱦᱮᱧ ᱵᱷᱟᱭᱵᱟ ᱠᱟᱱ ᱛᱟᱵᱚᱱᱟ, ᱛᱚ ᱩᱱᱤ ᱫᱚ ᱯᱷᱩᱞ ᱠᱚᱱᱯᱷᱤᱰᱮᱱᱥ ᱨᱮ ᱢᱮᱱᱟᱭᱟ, ᱚᱱᱟ ᱠᱷᱟᱹᱛᱤᱨ ᱟᱹᱰᱤ ᱢᱚᱡᱽ᱾ ᱦᱟᱸᱰᱮ ᱠᱷᱚᱡ ᱠᱚ ᱞᱟᱹᱭ᱾ ᱦᱟᱸᱰᱮ ᱫᱩᱲᱩᱵ ᱠᱟᱱ ᱛᱟᱞᱮᱭᱟ ᱢᱤᱫ ᱦᱚᱲ, ᱯᱳᱭᱞᱳ ᱨᱮ ᱢᱤᱫ ᱦᱚᱲ ᱵᱚᱞᱚ ᱠᱟᱱ ᱛᱟᱞᱮᱭᱟ, ᱟᱨ ᱯᱷᱟᱥᱴ ᱨᱳᱞ ᱱᱟᱢᱵᱟᱨ ᱵᱟᱞᱟ, ᱛᱟᱨᱯᱚᱨᱮ ᱩᱱᱠᱤᱱ ᱵᱟᱨ ᱦᱚᱲ ᱠᱤᱱ ᱫᱩᱲᱩᱵ ᱠᱟᱱᱟ᱾ ᱟᱨ ᱩᱱᱠᱤᱱ ᱯᱚᱨᱮ ᱦᱟᱸᱜ ᱱᱩᱭ ᱢᱮᱱᱟᱭ ᱠᱟᱫᱮᱭᱟ 4 ᱱᱚᱢᱵᱚᱨ ᱨᱮ᱾ ᱫᱮᱱ ᱤᱧ ᱢᱮᱱᱟᱧᱟ ᱱᱚᱜᱼᱚᱭ ᱤᱧᱟᱹᱜ ᱫᱚ 5 ᱱᱚᱢᱵᱚᱨ ᱨᱮ᱾ ᱫᱮᱱ ᱡᱳᱜᱮᱱᱫᱨᱚ ᱢᱮᱱᱟᱭ ᱠᱟᱫᱮᱭᱟᱭ ᱦᱟᱸᱜ᱾ ᱛᱟᱨᱯᱚᱨᱮ ᱦᱟᱱᱛᱮ ᱩᱱᱠᱩ ᱦᱟᱸᱜ ᱯᱚᱨ ᱯᱚᱨ ᱟᱨ ᱫᱮᱱ ᱦᱤᱡᱩᱜ ᱟᱠᱚ ᱦᱟᱸᱜ᱾ ᱟᱫᱚ ᱞᱟᱭᱤᱱ ᱠᱟᱫᱟᱞᱮ᱾ ᱩᱱ ᱜᱷᱟᱹᱲᱤᱡ ᱫᱚ ᱠᱟᱹᱴᱤᱡ ᱴᱷᱤᱠ ᱴᱷᱟᱠ ᱜᱤᱧ ᱟᱹᱭᱠᱟᱹᱣᱮᱫ ᱛᱟᱦᱮᱱᱟ, ᱱᱤᱛᱚᱜ ᱫᱚ ᱮᱦᱚᱵ ᱮᱱᱟ ᱛᱚ, ᱟᱫᱚ ᱠᱟᱹᱴᱤᱡ ᱦᱟᱨᱴ ᱵᱤᱴ ᱛᱷᱚᱲᱟ ᱵᱟᱹᱲᱛᱤ ᱧᱚᱜ ᱠᱟᱱᱟ ᱡᱮ ᱪᱮᱫ ᱞᱮᱠᱟ ᱠᱚ ᱠᱚᱥᱪᱮᱱᱟ, ᱪᱮᱫ ᱠᱚᱠᱚ ᱠᱩᱞᱤᱭᱟ ᱦᱟᱸᱜ᱾ ᱟᱫᱚ let's ᱥᱤ ᱪᱮᱫᱠᱟ ᱦᱩᱭᱩᱜ ᱠᱟᱱᱟ ᱦᱟᱸᱜ, ᱪᱮᱫ ᱞᱮᱠᱟ ᱮᱢ ᱦᱩᱭᱩᱜ ᱠᱟᱱᱟ᱾ ᱟᱨ ᱠᱚᱱᱯᱷᱤᱰᱮᱱᱥ ᱫᱚ ᱢᱮᱱᱟᱜ ᱜᱮᱭᱟ ᱦᱟᱸᱜ, ᱩᱱᱟᱹᱜ ᱵᱚᱛᱚᱨ ᱨᱮᱱᱟᱜ ᱫᱚ ᱪᱮᱫ ᱜᱮ ᱵᱟᱝ ᱠᱟᱱᱟ᱾ ᱧᱮᱞ ᱦᱩᱭ ᱞᱮᱱ ᱜᱮ᱾ ᱞᱟᱸᱫᱟᱭ ᱯᱮ᱾ ᱡᱤᱞ ᱦᱟᱱᱛᱮ ᱨᱮ ᱯᱟᱛᱲᱟ ᱮᱢ ᱦᱩᱭᱩᱜ ᱠᱟᱱᱟ᱾ ᱛᱮᱦᱮᱧ ᱫᱚ ᱠᱷᱟᱹᱞᱤ ᱡᱤᱞ ᱥᱟᱶ ᱛᱮᱜᱮ᱾ ᱥᱩᱫᱷᱩ ᱡᱤᱞ᱾ ᱛᱮᱦᱮᱧ ᱫᱚ ᱠᱷᱟᱹᱞᱤ ᱡᱤᱞ ᱥᱩᱢᱩᱝ ᱜᱮ, ᱡᱤᱞ ᱟᱨ ᱫᱟᱠᱟ ᱜᱮ᱾ ᱡᱤᱞ ᱫᱟᱠᱟ᱾ ᱡᱤᱞ ᱫᱟᱠᱟ᱾ ᱯᱩᱨᱟᱹ ᱠᱮᱫ ᱠᱚᱣᱟᱢ? ᱟᱨ ᱚᱠᱟ ᱠᱚᱨᱮ ᱧᱮᱞ ᱠᱚᱢ? ᱚᱠᱟ ᱠᱚᱨᱮ ᱟᱹᱣᱨᱤ? ᱟᱨ ᱚᱠᱟ ᱠᱚᱨᱮ ᱠᱚ ᱫᱩᱲᱩᱵ ᱠᱟᱱᱟ ᱧᱮᱞ ᱠᱚᱢ᱾ ᱢᱟᱹᱨᱤᱪ ᱠᱚ ᱟᱯᱮ ᱥᱤᱵᱤᱞ ᱠᱟᱱᱟ ᱥᱮ ᱵᱟᱝ ᱞᱟᱹᱭ ᱢᱮ᱾ ᱪᱮᱫ ᱞᱮᱠᱟ ᱵᱩᱡᱷᱟᱹᱜ ᱠᱟᱱᱟ ᱡᱚᱢ ᱨᱮ, ᱥᱤᱵᱤᱞ ᱠᱚ, ᱥᱚᱲᱚᱢ? ᱱᱚᱝᱠᱟ ᱥᱮ ᱱᱚᱝᱠᱟ? ᱮᱠᱫᱚᱢ ᱵᱤᱡᱽᱞᱤ ᱟᱛᱮ᱾ ᱟᱢᱟᱜ ᱫᱚ ᱪᱮᱫ ᱴᱚᱯᱤᱠ ᱛᱟᱦᱮᱸ ᱠᱟᱱ ᱛᱟᱢᱟ, ᱨᱚᱢᱡᱤᱛ? ᱤᱧᱟᱹᱜ ᱫᱚ ᱠᱨᱤᱭᱮᱴᱤᱵᱷ ᱨᱮᱫᱚ ᱛᱟᱦᱮᱸ ᱠᱟᱱᱟ ᱜᱟᱢᱟᱢ᱾ ᱦᱮᱸ᱾ ᱚᱱᱟ ᱨᱮᱭᱟᱜ ᱧᱩᱛᱩᱢ ᱫᱚ ᱜᱩᱞᱤ ᱫᱷᱩᱲᱤ, ᱟᱨ ᱰᱤᱡᱟᱨᱴᱮᱥᱚᱱ ᱫᱚ ᱛᱟᱦᱮᱸ ᱠᱟᱱ ᱛᱤᱧᱟᱹ ᱯᱩᱨᱩᱞᱤᱭᱟᱹ ᱡᱮᱞᱟ ᱨᱮᱱᱟᱜ ᱯᱟᱛᱟ ᱯᱚᱨᱚᱵᱽ ᱢᱤᱫ ᱯᱚᱯᱚᱲᱦᱚᱱ᱾ ᱟᱪᱪᱷᱟ᱾ ᱯᱩᱨᱩᱞᱤᱭᱟᱹ ᱡᱮᱞᱟ ᱨᱮᱱᱟᱜ ᱡᱟᱦᱟᱸ ᱛᱤᱱᱟᱹᱜ ᱯᱟᱛᱟ ᱯᱚᱨᱚᱵᱽ ᱢᱮᱱᱟᱜᱼᱟ, ᱦᱮᱸ, ᱚᱱᱟ ᱠᱚᱨᱮᱱᱟᱜ ᱛᱚᱡᱽᱵᱤᱡᱽ ᱟᱨ ᱚᱱᱟ ᱯᱟᱛᱟ ᱨᱮᱱᱟᱜ ᱯᱟᱹᱦᱤᱞ ᱟᱨ ᱱᱮᱛᱟᱨᱟᱜ ᱯᱟᱛᱟ, ᱟᱪᱪᱷᱟ᱾ ᱢᱟᱱᱮ ᱛᱚᱡᱽᱵᱤᱡᱽ ᱠᱟᱛᱮᱫ ᱚᱠᱟ ᱵᱮᱥ ᱚᱠᱟ ᱵᱟᱹᱲᱤᱡ, ᱦᱮᱸ᱾ ᱚᱱᱟᱜᱮ ᱚᱱᱟ ᱰᱤᱡᱟᱨᱴᱮᱥᱚᱱ ᱨᱮᱫᱚ ᱛᱟᱦᱮᱸ ᱠᱟᱱ ᱛᱟᱵᱚᱱᱟ᱾ ᱟᱪᱪᱷᱟ, ᱪᱮᱫ ᱠᱚᱠᱚ ᱠᱩᱞᱤ ᱠᱮᱫ ᱢᱮᱭᱟ ᱰᱤᱡᱟᱨᱴᱮᱥᱚᱱ ᱵᱟ ᱠᱨᱤᱭᱮᱴᱤᱵᱷ? ᱚ, ᱢᱮᱱᱫᱟ ᱯᱟᱛᱟ ᱪᱷᱟᱛᱟᱢ ᱧᱮᱞ ᱟᱠᱟᱫᱟ? ᱦᱮᱸ᱾ ᱛᱤᱥ ᱚᱠᱟ ᱠᱚᱨᱮ ᱪᱮᱫ ᱯᱟᱛᱟ ᱠᱚ ᱦᱩᱭᱩᱜᱼᱟ? ᱦᱮᱸ᱾ ᱢᱮᱱᱫᱟᱭ, "ᱡᱩᱫᱤ ᱟᱞᱮ ᱞᱮ ᱪᱟᱞᱟᱜᱼᱟ, ᱤᱫᱤ ᱞᱮᱭᱟᱢ?" ᱢᱮᱱᱫᱟ, "ᱦᱳᱭ ᱜᱚᱢᱠᱮ᱾" ᱢᱮᱱᱫᱟ, "ᱟᱯᱮ ᱟᱹᱛᱩ ᱠᱷᱚᱱ ᱚᱱᱟ ᱠᱚ ᱯᱟᱛᱟ ᱛᱤᱱᱟᱹᱜ ᱥᱟᱺᱜᱤᱧ ᱦᱩᱭᱩᱜᱼᱟ?" ᱦᱮᱸ᱾ ᱢᱮᱱᱫᱟ, "ᱦᱮᱸ, ᱥᱩᱨ ᱥᱩᱯᱩᱨ ᱜᱮ ᱦᱩᱭᱩᱜᱼᱟ᱾" ᱟᱨ ᱵᱚᱨᱚ ᱯᱟᱛᱟ ᱵᱟᱢ ᱞᱟᱹᱭ ᱠᱚᱣᱟ ᱛᱚ? ᱦᱮᱸ, ᱵᱚᱨᱚ ᱯᱟᱛᱟ᱾ ᱞᱟᱹᱭ ᱫᱟᱠᱚ, ᱵᱚᱨᱚ ᱯᱟᱛᱟ ᱨᱮ ᱱᱤᱭᱟᱹ ᱵᱟᱨ ᱪᱮᱫ ᱜᱷᱚᱴᱚᱱᱟ ᱦᱩᱭ ᱞᱮᱱᱟ, ᱚᱱᱟ ᱠᱟᱹᱴᱤᱡ ᱞᱟᱹᱭ ᱢᱮ᱾ ᱪᱟᱞᱟᱣ ᱞᱮᱱᱟᱢ ᱱᱤᱭᱟᱹ ᱵᱟᱨ? ᱦᱮᱸ? ᱪᱮᱫ ᱜᱷᱚᱴᱚᱱᱟ ᱦᱩᱭ ᱞᱮᱱᱟ? ᱱᱤᱭᱟᱹ ᱵᱟᱨ ᱫᱚ ᱠᱩᱲᱵᱤ, ᱚᱱᱟ ᱠᱩᱲᱵᱤ ᱟᱠᱚᱣᱟᱜ ᱡᱟᱭᱜᱟ ᱨᱮ ᱜᱟᱹᱰᱤ ᱠᱚ, ᱥᱟᱱᱛᱟᱲ ᱠᱚ ᱜᱟᱹᱰᱤ ᱵᱟᱠᱚ ᱫᱚᱦᱚ ᱦᱚᱪᱚ ᱠᱟᱱ ᱛᱟᱦᱮᱸᱫ᱾ ᱚᱱᱟᱜᱮ᱾ ᱟᱪᱪᱷᱟ᱾ ᱮᱭ ᱨᱟᱦᱩᱞ, ᱟᱢ ᱪᱮᱫ ᱞᱮᱠᱟᱢ ᱮᱢ ᱠᱮᱫᱟ ᱵᱷᱟᱭᱵᱟ? ᱟᱹᱰᱤ ᱢᱚᱡᱽ ᱜᱮ, ᱡᱟᱦᱟᱸ ᱞᱮᱠᱟ ᱠᱩᱞᱤ ᱠᱮᱫᱮᱭᱟ, ᱦᱮᱸ, ᱦᱚᱲ ᱞᱟᱹᱭ ᱟᱠᱚ ᱛᱚ᱾ ᱜᱚᱢᱠᱮ, ᱮᱭᱥᱮ ᱫᱚ ᱦᱩᱭ ᱞᱮᱱᱟ ᱥᱮ ᱵᱟᱝ? ᱦᱮᱸ, ᱚᱱᱟ ᱢᱟ ᱠᱟᱱ ᱜᱮ᱾ ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱤᱧᱟᱹᱜ ᱴᱚᱯᱤᱠ ᱫᱚ ᱛᱟᱦᱮᱸ ᱠᱟᱱᱟ ᱥᱟᱱᱛᱟᱲᱤ ᱥᱟᱶᱦᱮᱫ ᱦᱟᱨᱟ ᱵᱩᱨᱩ ᱨᱮ ᱯᱩᱨᱩᱞᱤᱭᱟᱹ ᱡᱮᱞᱟ ᱨᱮᱱ ᱚᱱᱚᱞᱤᱭᱟᱹ ᱠᱚᱣᱟᱜ ᱮᱱᱮᱢ᱾ ᱟᱪᱪᱷᱟ, ᱟᱨ ᱠᱨᱤᱭᱮᱴᱤᱵᱷ ᱨᱮᱫᱚ? ᱠᱨᱤᱭᱮᱴᱤᱵᱷ ᱫᱚ ᱦᱩᱰᱤᱧ ᱠᱟᱹᱦᱱᱤ ᱠᱚ᱾ ᱟᱪᱪᱷᱟ, ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱤᱧᱟᱹᱜ ᱴᱚᱯᱤᱠ ᱠᱨᱤᱭᱮᱴᱤᱵᱷ ᱨᱮ ᱛᱟᱦᱮᱸ ᱞᱮᱱᱟ ᱚᱱᱚᱬᱦᱮ ᱟᱨ ᱦᱩᱰᱤᱧ ᱠᱟᱹᱦᱱᱤ, ᱟᱨ ᱰᱤᱥᱟᱨᱴᱮᱥᱚᱱ ᱨᱮ ᱛᱟᱦᱮᱸ ᱞᱮᱱᱟ ᱥᱟᱱᱛᱟᱲᱤ ᱥᱟᱶᱦᱮᱫ ᱨᱮᱱᱟᱜ ᱢᱤᱫ ᱯᱚᱯᱚᱲᱦᱚᱱ᱾ ᱟᱫᱚ ᱫᱤᱭᱮ ᱪᱮᱫ ᱞᱮᱠᱟᱢ ᱮᱢ ᱠᱮᱫᱟ ᱵᱷᱟᱭᱵᱟ? ᱟᱹᱰᱤ ᱵᱮᱥ᱾ ᱵᱮᱥ ᱜᱮ? ᱦᱳᱭ᱾ ᱜᱚᱢᱠᱮ ᱛᱟᱠᱚᱣᱟᱜ ᱛᱮᱞᱟ ᱠᱚᱨᱮᱱᱟᱜ, ᱠᱚᱥᱪᱮᱱ ᱠᱚᱨᱮᱱᱟᱜ ᱛᱮᱞᱟ ᱚᱠᱟ ᱞᱮᱠᱟᱢ ᱮᱢ ᱠᱮᱫᱟ? ᱟᱹᱰᱤ ᱢᱚᱡᱽ, ᱡᱚᱛᱚᱧ ᱵᱮᱥ ᱠᱮᱫᱟ᱾ ᱟᱪᱪᱷᱟ᱾ ᱮᱭ ᱡᱳᱜᱮᱱᱫᱨᱚ, ᱢᱟ ᱞᱟᱹᱭ ᱢᱮ, ᱪᱮᱫ ᱞᱮᱠᱟ ᱵᱷᱟᱭᱵᱟᱢ ᱮᱢ ᱠᱮᱫᱟ? ᱵᱷᱟᱭᱵᱟ ᱵᱷᱟᱜᱮ ᱜᱮ ᱦᱩᱭ ᱠᱟᱱᱟ᱾ ᱵᱷᱟᱜᱮ ᱜᱮ ᱦᱩᱭ ᱠᱟᱱᱟ᱾ ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱥᱟᱱᱛᱟᱞᱤ ᱯᱟᱹᱨᱥᱤ ᱥᱟᱶᱦᱮᱫ ᱞᱟᱦᱟᱱᱛᱤ ᱨᱮ ᱥᱟᱱᱛᱟᱞᱤ ᱢᱤᱰᱤᱭᱟᱢ ᱨᱮᱱᱟᱜ ᱢᱚᱦᱚᱛ᱾ ᱱᱚᱣᱟ ᱫᱚ ᱰᱤᱥᱟᱨᱴᱮᱥᱚᱱ᱾ ᱟᱨ ᱠᱨᱤᱭᱮᱴᱤᱵᱷ? ᱠᱨᱤᱭᱮᱴᱤᱵᱷ ᱫᱚ ᱛᱟᱦᱮᱸ ᱠᱟᱱᱟ ᱦᱩᱰᱤᱧ ᱠᱟᱹᱦᱱᱤ᱾ ᱦᱩᱰᱤᱧ ᱠᱟᱹᱦᱱᱤ᱾ ᱢᱚᱦᱮᱱᱫᱨᱚ, ᱟᱢ ᱚᱠᱟ ᱞᱮᱠᱟᱢ ᱮᱢ ᱠᱮᱫᱟ ᱵᱷᱟᱭᱵᱟ? ᱱᱟᱯᱟᱭ ᱜᱮ᱾ ᱪᱮᱫ ᱴᱚᱯᱤᱠ ᱛᱟᱦᱮᱸ ᱠᱟᱱ ᱛᱟᱢᱟ, ᱞᱟᱹᱭ ᱢᱮ? ᱰᱤᱡᱟᱨᱴᱮᱥᱚᱱ ᱨᱮ ᱥᱟᱱᱛᱟᱲ ᱥᱟᱶᱛᱟ ᱨᱮ ᱥᱚᱨᱦᱟᱭ ᱵᱚᱨᱚᱱ᱾ ᱦᱮᱸ᱾ ᱪᱮᱫ ᱠᱚ ᱠᱟᱹᱦᱱᱤ ᱠᱚ᱾ ᱟᱪᱪᱷᱟ᱾ ᱦᱮᱸ, ᱟᱨ ᱪᱮᱫ ᱠᱚᱢ ᱠᱟᱹᱢᱤᱭᱮᱫᱟ ᱱᱤᱛᱚᱜ ᱫᱚ? ᱳᱦᱳ, ᱩᱱᱤ ᱫᱚ ᱠᱟᱹᱢᱤ ᱜᱮ ᱟᱹᱣᱨᱤ ᱢᱩᱪᱟᱹᱫᱚᱜ ᱛᱟᱭᱟ᱾ ᱯᱨᱚᱢᱤᱞᱟ, ᱢᱟ ᱞᱟᱹᱭ ᱢᱮ, ᱟᱢ ᱪᱤᱠᱟᱹᱢ ᱮᱢ ᱠᱮᱫᱟ ᱵᱷᱟᱭᱵᱟ? ᱟᱢᱟᱜ ᱴᱚᱯᱤᱠ ᱪᱮᱫ ᱛᱟᱦᱮᱸ ᱠᱟᱱ ᱛᱟᱢᱟ? ᱟᱨ ᱰᱤᱥᱟᱨᱴᱮᱥᱚᱱ? ᱢᱟᱦᱞᱮ ᱡᱟᱹᱛᱤ ᱢᱤᱫ ᱯᱚᱯᱚᱲᱚᱱ, ᱢᱟᱦᱞᱮ ᱡᱟᱹᱛᱤ ᱠᱚᱣᱟᱜ, ᱢᱟᱦᱞᱮ ᱡᱟᱹᱛᱤ ᱵᱳᱭᱜᱟᱱᱤᱠ ᱚᱫᱽᱫᱷᱟᱭᱚᱱ ᱢᱤᱫ ᱯᱚᱯᱚᱲᱚᱱ᱾ ᱟᱪᱪᱷᱟ, ᱟᱨ ᱛᱟᱨᱯᱚᱨᱮ? ᱤᱧᱟᱹᱜ ᱧᱩᱛᱩᱢ ᱫᱚ ᱞᱟᱞᱴᱩ ᱴᱩᱰᱩ᱾ ᱟᱪᱪᱷᱟ, ᱟᱢᱟᱜ ᱫᱚ ᱪᱮᱫ ᱴᱚᱯᱤᱠ ᱛᱟᱦᱮᱸ ᱠᱟᱱ ᱛᱟᱢᱟ? ᱤᱧᱟᱹᱜ ᱴᱚᱯᱤᱠ ᱫᱚ ᱛᱟᱦᱮᱸ ᱞᱮᱱᱟ, ᱠᱨᱤᱭᱮᱴᱤᱵᱷ ᱫᱚ ᱠᱟᱹᱦᱱᱤ ᱛᱟᱦᱮᱸ ᱞᱮᱱᱟ ᱟᱨ ᱰᱤᱡᱟᱨᱴᱮᱥᱚᱱ ᱫᱚ ᱵᱟᱦᱟ ᱯᱚᱨᱚᱵᱽ ᱤᱫᱤ ᱠᱟᱛᱮ ᱯᱟᱲᱦᱟᱣ᱾ ᱟᱨ ᱛᱟᱦᱚᱞᱮ ᱪᱮᱫ ᱞᱮᱠᱟᱢ ᱮᱢ ᱠᱮᱫᱟ ᱵᱷᱟᱭᱵᱟ? ᱦᱮᱸ, ᱵᱷᱟᱭᱵᱟ ᱫᱚ ᱵᱮᱥ ᱜᱮ ᱦᱩᱭ ᱵᱟᱲᱟᱭᱮᱱᱟ᱾ ᱪᱟᱵᱟ ᱦᱚᱸ ᱪᱟᱵᱟᱭᱮᱱ ᱛᱟᱞᱮᱭᱟ᱾ ᱧᱮᱞ ᱧᱮᱞ ᱛᱮ 2 ᱵᱚᱪᱷᱚᱨ ᱛᱟᱵ ᱜᱚᱫ ᱱᱟ ᱦᱟᱸᱜ᱾ ᱟᱫᱚ ᱦᱮᱡ ᱦᱚᱪᱚ ᱞᱮᱭᱟ ᱠᱚ ᱥᱮ ᱵᱟᱝ ᱦᱟᱸᱜ? ᱪᱟᱯ ᱜᱮ ᱦᱮᱡ ᱦᱚᱪᱚ ᱵᱚᱱᱟ᱾ ᱦᱮᱡ ᱫᱚ ᱦᱮᱡ ᱦᱚᱪᱚ ᱜᱮᱭᱟ, ᱟᱫᱚ ᱟᱵᱚ ᱱᱚᱰᱮ ᱵᱚ ᱛᱟᱦᱮᱸ ᱞᱮᱱ ᱠᱷᱟᱱ ᱜᱮ ᱪᱮᱫ ᱞᱮᱠᱟ ᱤᱭᱟᱹ ᱠᱟᱛᱮ ᱵᱚ ᱦᱤᱡᱩᱜᱼᱟ, ᱟᱵᱚ ᱜᱮ ᱦᱟᱸᱜ ᱛᱚᱠᱷᱚᱱ ᱵᱟᱵᱚ ᱦᱮᱡ ᱞᱟᱹᱜᱤᱫᱚᱜᱼᱟ᱾ ᱟᱫᱚ ᱥᱚᱢᱚᱭ ᱵᱟᱝ ᱦᱩᱭᱩᱜᱼᱟ᱾ ᱥᱚᱢᱚᱭ ᱵᱟᱝ ᱦᱩᱭᱩᱜᱼᱟ ᱦᱟᱸᱜ᱾ ᱤᱱᱟᱹᱜᱮ, ᱟᱨ ᱡᱟᱦᱟᱱᱟᱜ ᱡᱟᱹᱥᱛᱤ ᱠᱤᱪᱷᱩ ᱫᱚ ᱵᱟᱹᱧ ᱞᱟᱹᱭᱮᱜᱼᱟ᱾ ᱦᱮᱸ, ᱢᱟ ᱴᱷᱤᱠ ᱜᱮᱭᱟ᱾ ᱡᱚᱦᱟᱨ ᱜᱮ᱾ ᱦᱮᱸ᱾ ᱟᱪᱪᱷᱟ, ᱴᱚᱯᱤᱠ ᱛᱟᱦᱮᱸ ᱠᱟᱱ ᱛᱟᱢᱟ? ᱤᱧᱟᱹᱜ ᱴᱚᱯᱤᱠ ᱠᱨᱤᱭᱮᱴᱤᱵᱷ ᱫᱚ ᱠᱟᱹᱦᱱᱤ ᱟᱨ ᱰᱤᱥᱟᱨᱴᱮᱥᱚᱱ ᱫᱚ ᱦᱩᱭᱩᱜ ᱠᱟᱱᱟ ᱰᱚᱠᱴᱚᱨ ᱥᱚᱨᱤᱛ ᱠᱩᱢᱟᱨ ᱵᱷᱳᱣᱢᱤᱠᱟᱜ ᱡᱤᱭᱚᱱ ᱟᱨ ᱯᱟᱲᱦᱟᱣ᱾ ᱟᱪᱪᱷᱟ᱾ ᱛᱟᱦᱞᱮ ᱦᱮᱢᱚᱱᱛᱤ, ᱟᱢᱟᱜ ᱫᱚ ᱪᱮᱫ ᱴᱚᱯᱤᱠ ᱛᱟᱦᱮᱸ ᱠᱟᱱᱟ? ᱤᱧᱟᱹᱜ ᱴᱚᱯᱤᱠ ᱫᱚ ᱛᱟᱦᱮᱸ ᱠᱟᱱᱟ, ᱠᱨᱤᱭᱮᱴᱤᱵᱷ ᱯᱮᱯᱟᱨ ᱨᱮᱫᱚ ᱚᱱᱚᱬᱦᱮᱧ ᱚᱞ ᱛᱟᱦᱮᱸ ᱞᱮᱱᱟ, ᱟᱨ ᱰᱤᱥᱟᱨᱴᱮᱥᱚᱱ ᱯᱮᱯᱟᱨ ᱨᱮᱫᱚ ᱛᱟᱦᱮᱸ ᱠᱟᱱᱟ ᱯᱚᱪᱷᱤᱢ ᱵᱟᱝᱞᱟ ᱯᱚᱱᱚᱛ ᱨᱮᱱᱟᱜ ᱥᱟᱱᱛᱟᱲᱤ ᱯᱟᱛᱷᱟᱢ ᱥᱟᱶᱦᱮᱫ ᱨᱮᱭᱟᱜ ᱮᱛᱚᱦᱚᱵ ᱟᱨ ᱞᱟᱦᱟ᱾ ᱟᱪᱪᱷᱟ, ᱛᱟᱦᱞᱮ ᱪᱮᱫ ᱞᱮᱠᱟ ᱦᱩᱭᱱᱟ ᱵᱷᱟᱭᱵᱟ ᱮᱠᱡᱟᱢ ᱫᱚ? ᱵᱷᱟᱭᱵᱟ ᱮᱠᱡᱟᱢ ᱦᱩᱭᱮᱱ ᱜᱮᱭᱟ, ᱢᱟᱱᱮ ᱵᱷᱟᱭᱵᱟ ᱮᱠᱡᱟᱢ ᱦᱩᱭᱮᱱ ᱜᱮᱭᱟ, ᱵᱮᱥ ᱵᱷᱟᱜᱤ ᱜᱮ᱾ ᱜᱚᱢᱠᱮ ᱛᱟᱠᱚ ᱢᱟᱱᱮ ᱡᱟᱦᱟᱸ ᱡᱟᱦᱟᱸ ᱠᱚᱥᱪᱮᱱ ᱠᱚ ᱫᱤᱧ ᱛᱮᱞᱟ ᱮᱢ ᱨᱮᱱᱟᱜ ᱤᱧ ᱪᱮᱥᱴᱟ ᱠᱮᱫᱟ, ᱟᱫᱚ ᱵᱟᱝ, ᱢᱟᱱᱮ ᱤᱧᱟᱹᱜ ᱞᱮᱠᱟ ᱛᱮᱫᱚ ᱤᱧ ᱮᱢ ᱠᱮᱫᱟ᱾ ᱟᱫᱚ ᱜᱚᱢᱠᱮ ᱛᱟᱠᱚ ᱦᱟᱸᱜ, ᱜᱚᱢᱠᱮ ᱛᱟᱠᱚ ᱰᱤᱯᱮᱱᱰ ᱫᱟᱭ ᱚᱠᱟ ᱞᱮᱠᱟ ᱟᱫᱚ ᱪᱮᱫ ᱞᱮᱠᱟ ᱵᱩᱡᱷᱟᱹᱣ ᱠᱮᱫᱟ ᱥᱮ ᱵᱟᱝ ᱵᱩᱡᱽ ᱠᱮᱫᱟ᱾ ᱟᱪᱪᱷᱟ, ᱱᱤᱛ ᱦᱟᱹᱵᱤᱡ ᱛᱮ ᱯᱚᱥᱪᱤᱢ ᱵᱚᱝᱜᱚ ᱯᱚᱱᱚᱛ ᱨᱮ ᱚᱠᱟ ᱞᱮᱠᱟ ᱥᱟᱱᱛᱟᱲᱤ ᱯᱟᱛᱷᱟᱢ ᱞᱟᱦᱟᱱᱛᱤ ᱦᱩᱭ ᱟᱠᱟᱱᱟ? ᱟᱫᱚ ᱟᱢ ᱦᱚᱸᱢ ᱠᱩᱞᱤᱧ ᱠᱟᱱᱟ ᱱᱚᱰᱮ? ᱦᱮᱸ᱾ ᱟᱪᱪᱷᱟ᱾ ᱦᱩᱭ ᱠᱟᱱᱟ, ᱦᱩᱭ ᱠᱟᱱᱟ ᱵᱚᱞᱛᱮ ᱟᱭᱢᱟ ᱜᱮ ᱦᱩᱭᱩᱜᱼᱟ᱾ ᱮᱴᱟᱜ ᱮᱴᱟᱜ ᱡᱟᱦᱟᱸ ᱛᱤᱱᱟᱹᱜ ᱳᱰᱤᱥᱟ, ᱵᱤᱦᱟᱨ, ᱡᱷᱟᱲᱠᱷᱚᱸᱰ ᱡᱩᱫᱤᱢ ᱞᱟᱹᱭᱟ, ᱚᱱᱟ ᱠᱚ ᱛᱩᱞᱚᱱᱟ ᱫᱚ ᱟᱵᱚ ᱯᱚᱥᱪᱤᱢ ᱵᱟᱝᱞᱟ ᱨᱮᱫᱚ ᱟᱭᱢᱟ ᱜᱮ ᱢᱟᱱᱮ ᱞᱟᱦᱟᱱᱛᱤ ᱦᱩᱭ ᱠᱟᱱᱟ ᱯᱟᱛᱷᱟᱢ ᱠᱚᱨᱮ, ᱥᱟᱱᱛᱟᱲᱤ ᱯᱟᱛᱷᱟᱢ ᱠᱚᱨᱮ᱾ ᱛᱤᱨᱯᱚᱞ ᱡᱟᱦᱟᱸ᱾ ᱠᱟᱨᱚᱱ ᱱᱚᱰᱮ ᱯᱚᱥᱪᱤᱢ ᱵᱟᱝᱞᱟ ᱨᱮᱜᱮ ᱡᱟᱹᱥᱛᱤ ᱪᱷᱟᱯᱟᱜ ᱠᱟᱱᱟ ᱯᱟᱛᱷᱟᱢ ᱠᱚ ᱮᱠᱷᱚᱱᱳ ᱯᱚᱨᱡᱚᱱᱛᱚ᱾ ᱪᱮᱫ ᱞᱮᱠᱟ, ᱢᱟᱱᱮ, ᱡᱟᱦᱟᱸ ᱫᱚ ᱟᱹᱰᱤ ᱫᱤᱱ ᱫᱷᱚᱨᱮ ᱠᱚᱱᱴᱤᱱᱤᱭᱩ ᱪᱷᱟᱯᱟᱜ ᱠᱟᱱᱟ, ᱚᱱᱠᱟᱱᱟᱜ ᱯᱟᱛᱷᱟᱢ ᱠᱚᱨᱮᱱᱟᱜ ᱢᱤᱫ ᱵᱟᱨ ᱧᱩᱛᱩᱢ? ᱟᱹᱰᱤ ᱫᱤᱱ ᱫᱷᱚᱨᱮ ᱨᱮᱱᱟᱜ ᱫᱚ ᱟᱨ ᱥᱤᱞᱤ ᱞᱟᱹᱭ ᱜᱟᱱᱚᱜᱼᱟ, 1981 ᱠᱷᱚᱱ ᱡᱟ ᱮᱦᱚᱵ ᱠᱟᱱᱟ᱾ ᱛᱮᱛᱨᱮ ᱦᱚᱸ᱾ ᱪᱷᱟᱯᱟᱜ ᱠᱟᱱ ᱜᱮᱭᱟ᱾ ᱛᱮᱛᱨᱮ? ᱠᱞᱟᱥᱮ ᱡᱮᱛᱮ ᱯᱟᱨᱪᱷᱤ ᱱᱟ, ᱟᱢᱟᱫᱮᱨ ᱰᱤᱯᱟᱨᱴᱢᱮᱱᱴ᱾ ᱵᱟᱥ᱾ ᱟᱢ ᱪᱮᱫ ᱞᱮᱠᱟᱢ ᱮᱢ ᱠᱮᱫᱟ ᱵᱷᱟᱭᱵᱟ? ᱟᱢ ᱢᱟ ᱵᱟᱹᱧ ᱠᱩᱞᱤ ᱠᱟᱜ ᱢᱮ, ᱪᱤᱠᱟᱹ ᱠᱚ ᱠᱩᱞᱤ ᱠᱟᱜ ᱢᱮ, ᱪᱤᱠᱟᱹ ᱠᱚ ᱠᱩᱞᱤ ᱠᱟᱜ ᱢᱮᱭᱟ? ᱟᱢᱟᱜ ᱫᱚ ᱪᱮᱫ ᱴᱚᱯᱤᱠ ᱛᱟᱦᱮᱸ ᱠᱟᱱ ᱛᱟᱢᱟ? ᱱᱮᱨᱮᱴᱤᱵᱷ ᱫᱚ ᱦᱩᱰᱤᱧ ᱠᱟᱹᱦᱱᱤ᱾ ᱟᱨ ᱰᱤᱥᱟᱨᱴᱮᱥᱚᱱ? ᱰᱤᱥᱟᱨᱴᱮᱥᱚᱱ ᱫᱚ ᱥᱟᱛ ᱫᱤᱥᱚᱢ ᱨᱮᱱᱟᱜ ᱮᱱᱮᱡ ᱥᱮᱨᱮᱧ ᱟᱨ ᱫᱚᱱ ᱨᱮᱱᱟᱜ ᱢᱤᱫ ᱯᱚᱯᱚᱲᱦᱚᱱ᱾ ᱚ, ᱟᱪᱪᱷᱟ᱾ ᱛᱚ ᱵᱮᱥ ᱵᱷᱟᱜᱮ ᱜᱮᱢ ᱮᱢ ᱠᱮᱫᱟ ᱛᱚ ᱵᱟᱝ? ᱫᱟᱨᱩᱱ᱾ ᱫᱟᱨᱩᱱ᱾ ᱡᱟᱦᱟᱸ ᱛᱤᱱᱟᱹᱜ ᱠᱩᱞᱤ ᱠᱤᱫᱤᱧ ᱡᱚᱛᱚᱧ ᱞᱟᱹᱭ ᱯᱩᱨᱟᱹᱣ ᱠᱟᱫᱟ᱾ ᱟᱪᱪᱷᱟ, ᱟᱪᱪᱷᱟ, ᱟᱪᱪᱷᱟ᱾ ᱚᱱᱚᱞᱤᱭᱟ, ᱟᱢᱟᱜ ᱪᱮᱫ ᱴᱚᱯᱤᱠ ᱠᱟᱱ ᱛᱟᱢᱟ? ᱟᱪᱪᱷᱟ, ᱤᱧᱟᱹᱜ ᱫᱚ ᱛᱟᱦᱮᱸ ᱠᱟᱱᱟ ᱥᱟᱱᱛᱟᱲ ᱥᱟᱶᱛᱟ ᱨᱮ ᱥᱮᱸᱫᱽᱨᱟ ᱵᱤᱨ ᱟᱨ ᱥᱮᱸᱫᱽᱨᱟ ᱨᱮᱱᱟᱜ ᱛᱮᱛᱮᱫ ᱢᱤᱫ ᱯᱚᱯᱚᱲᱦᱚᱱ᱾ ᱟᱨ ᱠᱨᱤᱭᱮᱴᱤᱵᱷ ᱫᱚᱧ ᱚᱞ ᱞᱮᱫᱟ ᱠᱟᱹᱦᱱᱤ ᱟᱨ ᱚᱱᱚᱬᱦᱮ᱾ ᱦᱮᱸ᱾ ᱟᱨ ᱪᱮᱫ ᱠᱚ ᱠᱚᱥᱪᱮᱱ ᱠᱮᱫ ᱢᱮᱭᱟ? ᱪᱮᱫ ᱞᱮᱠᱟᱢ ᱮᱢ ᱠᱮᱫᱟ? ᱜᱚᱢᱠᱮ ᱛᱟᱠᱚᱣᱟᱜ ᱠᱚᱥᱪᱮᱱ ᱨᱮᱱᱟᱜ ᱛᱮᱞᱟ ᱪᱮᱫ ᱞᱮᱠᱟᱢ ᱮᱢ ᱠᱮᱫᱟ? ᱛᱮᱞᱟ ᱫᱚ ᱢᱚᱴᱟᱢᱩᱴᱤ ᱮᱢ ᱦᱩᱭᱮᱱ ᱜᱮᱭᱟ᱾ ᱛᱚ ᱢᱚᱱᱮᱨ ᱢᱚᱛᱚ ᱫᱚ ᱵᱟᱝ ᱦᱩᱭ ᱞᱮᱱᱟ᱾ ᱢᱚᱱᱮ ᱦᱩᱭᱱᱟ ᱡᱮ ᱟᱨ ᱠᱟᱹᱴᱤᱡ ᱵᱷᱟᱹᱜᱤ ᱧᱚᱜ ᱮᱢ ᱠᱷᱟᱱ ᱫᱚ ᱮᱢ ᱜᱟᱱ ᱠᱚᱜᱼᱟ ᱟᱨᱠᱤ᱾ ᱦᱮᱸ, ᱦᱮᱸ, ᱦᱮᱸ᱾ ᱯᱷᱟᱥᱴ ᱨᱮᱜᱮᱧ ᱯᱟᱲᱟᱣ ᱮᱱᱟ ᱥᱮ᱾ ᱯᱳᱭᱞᱳ ᱨᱳᱞ ᱱᱟᱢᱵᱟᱨ᱾ ᱮᱴᱟᱜ ᱥᱮᱱ ᱵᱟᱹᱧ ᱤᱭᱟᱹ ᱫᱟᱲᱮᱭᱟᱫᱟ ᱡᱮ ᱪᱮᱫ ᱞᱮᱠᱟ ᱠᱚ ᱠᱩᱞᱤ ᱠᱟᱱᱟ᱾ ᱟᱯᱮ ᱫᱚ ᱡᱮᱢᱚᱱ ᱟᱹᱰᱤ ᱯᱮ ᱵᱟᱲᱟᱭ ᱠᱮᱫᱟ ᱡᱮ ᱪᱮᱫ᱾ ᱟᱢ ᱴᱷᱮᱱ ᱠᱷᱚᱱ ᱟᱢ ᱦᱚᱸ ᱩᱰᱩᱠ ᱨᱮᱱᱟᱜ ᱵᱟᱲᱟᱭ ᱫᱟᱲᱮᱭᱟᱫᱟ᱾ ᱚᱱᱟᱜᱮ ᱟᱨᱠᱤ᱾ ᱯᱨᱚᱵᱞᱮᱢ ᱫᱚ ᱚᱸᱰᱮ ᱜᱮ ᱟᱨᱠᱤ᱾ ᱟᱪᱪᱷᱟ, ᱢᱟ, ᱟᱫᱚ ᱱᱤᱭᱟᱹ ᱟᱫᱚ ᱜᱟᱱ ᱟᱠᱟᱱᱟ, ᱜᱟᱱ ᱟᱠᱟᱱᱟ᱾ ᱢᱟ ᱞᱟᱹᱭ ᱛᱟᱢ, ᱪᱮᱫ ᱴᱚᱯᱤᱠ ᱛᱟᱦᱮᱸ ᱠᱟᱱ ᱛᱟᱢᱟ? ᱠᱨᱤᱭᱮᱴᱤᱵᱷ ᱯᱮᱯᱟᱨ ᱫᱚ ᱛᱟᱦᱮᱸ ᱠᱟᱱᱟ ᱱᱟᱦᱟᱜ ᱠᱟᱹᱦᱱᱤ᱾ ᱦᱮᱸ᱾ ᱟᱨ ᱰᱤᱥᱟᱨᱴᱮᱥᱚᱱ ᱯᱮᱯᱟᱨ ᱫᱚ ᱛᱟᱦᱮᱸ ᱠᱟᱱᱟ ᱥᱟᱱᱛᱟᱲ ᱟᱨ ᱠᱷᱟᱲᱭᱟ ᱛᱟᱞᱟᱨᱮ ᱛᱩᱞᱟᱹᱡᱚᱠᱷᱟ᱾ ᱟᱪᱪᱷᱟ᱾ ᱠᱷᱟᱲᱭᱟ ᱠᱚᱫᱚ ᱪᱮᱫ ᱠᱚ ᱡᱚᱢ ᱧᱩᱭᱟ? ᱵᱟ, ᱦᱩᱭ ᱠᱟᱱᱟ᱾ ᱮ, ᱢᱟᱱᱤᱠ, ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱤᱧᱟᱹᱜ ᱫᱚ ᱚᱠᱟᱴᱟᱜ ᱴᱚᱯᱤᱠ ᱤᱧ ᱞᱟᱹᱭᱟᱢᱟ? ᱵᱟᱱᱟᱨ ᱜᱮ, ᱰᱤᱥᱟᱨᱴᱮᱥᱚᱱ ᱠᱨᱤᱭᱮᱴᱤᱵᱷ᱾ ᱵᱟᱱᱟᱨ ᱫᱚ ᱠᱟᱴᱠᱚᱢ ᱢᱩᱱᱜᱟᱹ ᱟᱲᱟᱜ ᱛᱟᱦᱮᱸ ᱠᱟᱱᱟ᱾ ᱠᱨᱤᱭᱮᱴᱤᱵᱷ ᱨᱮᱫᱚ ᱛᱟᱦᱮᱸ ᱠᱟᱱᱟ᱾ ᱪᱮᱫ? ᱜᱟᱢᱟᱢ ᱛᱟᱦᱮᱸ ᱠᱟᱱᱟ, ᱜᱟᱢᱟᱢ᱾ ᱟᱪᱪᱷᱟ, ᱦᱟᱯᱮᱱ ᱫᱤᱱ ᱡᱟᱦᱟᱸ ᱨᱟᱥᱤ ᱟᱹᱛᱩ ᱥᱟᱞᱢᱚᱱᱟ, ᱦᱮᱸ᱾ ᱵᱟᱹᱲᱛᱤᱜ ᱛᱟᱢᱟ᱾ ᱦᱮᱸ᱾ ᱟᱨ ᱰᱤᱥᱟᱨᱴᱮᱥᱚᱱ ᱯᱮᱯᱟᱨ ᱫᱚ ᱛᱟᱦᱮᱸ ᱠᱟᱱ ᱛᱤᱧᱟᱹ ᱥᱟᱱᱛᱟᱲ ᱥᱟᱶᱛᱟ ᱨᱮᱱᱟᱜ ᱟᱹᱨᱤᱪᱟᱹᱞᱤ ᱨᱮᱱᱟᱜ ᱢᱤᱫ ᱯᱚᱯᱚᱲᱦᱚᱱ᱾ ᱟᱪᱪᱷᱟ᱾ ᱤᱱᱟᱹ ᱠᱷᱟᱱ ᱜᱮ, ᱡᱚᱦᱟᱨ ᱜᱮ, ᱡᱚᱦᱟᱨ᱾ ᱦᱮᱸ ᱢᱟ, ᱟᱭᱢᱟ ᱟᱭᱢᱟ ᱥᱟᱨᱦᱟᱣ᱾ ᱟᱭᱢᱟ ᱟᱭᱢᱟ᱾ ᱠᱨᱤᱥᱱᱟᱫᱤ, ᱢᱟ ᱞᱟᱹᱭ ᱢᱮ ᱟᱢ, ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱦᱮᱸ, ᱵᱟᱭ ᱜᱮᱫᱟ, ᱵᱷᱤᱰᱤᱭᱳ ᱫᱚ ᱜᱮᱫ ᱢᱮ᱾ ᱰᱤᱥᱟᱨᱴᱮᱥᱚᱱ ᱫᱚ ᱛᱟᱦᱮᱸ ᱠᱟᱱᱟ ᱵᱟᱯᱞᱟ ᱟᱹᱨᱤᱪᱟᱹᱞᱤ᱾ ᱦᱮᱸ᱾ ᱟᱨ ᱠᱨᱤᱭᱮᱴᱤᱵᱷ ᱫᱚ ᱛᱟᱦᱮᱸ ᱠᱟᱱᱟ ᱠᱟᱹᱦᱱᱤ᱾ ᱟᱪᱪᱷᱟ, ᱟᱨ ᱪᱮᱠᱟᱢ ᱮᱢ ᱠᱮᱫᱟ ᱛᱟᱦᱞᱮ ᱵᱷᱟᱭᱵᱟ? ᱜᱚᱢᱠᱮ ᱛᱟᱠᱚ? ᱰᱤᱞᱟᱨ ᱠᱚ ᱦᱟᱛᱟᱣ ᱢᱮ, ᱰᱤᱞᱟᱨ ᱠᱚ᱾ ᱟᱪᱪᱷᱟ, ᱟᱪᱪᱷᱟ, ᱟᱪᱪᱷᱟ᱾ ᱢᱟ ᱞᱟᱹᱭ ᱵᱮᱱ ᱟᱵᱮᱱ, ᱟᱵᱮᱱᱟᱜ ᱪᱮᱫ ᱛᱟᱦᱮᱸ ᱠᱟᱱ ᱛᱟᱵᱮᱱᱟ? ᱟᱵᱮᱱᱟᱜ ᱵᱟᱨᱭᱟ ᱯᱮᱯᱟᱨ ᱨᱮ ᱪᱮᱫ ᱴᱚᱯᱤᱠ ᱛᱟᱦᱮᱸ ᱠᱟᱱ ᱛᱟᱢᱟ ᱟᱢᱟᱜ? ᱠᱨᱤᱭᱮᱴᱤᱵᱷᱤᱴᱤ ᱨᱮ ᱚᱱᱚᱬᱦᱮ ᱟᱨ ᱠᱟᱹᱦᱱᱤ᱾ ᱟᱨ ᱰᱤᱥᱟᱨᱴᱮᱥᱚᱱ? ᱯᱚᱥᱪᱤᱢ ᱢᱮᱫᱤᱱᱤᱯᱩᱨ ᱡᱮᱞᱟ ᱨᱮ ᱞᱚᱫᱷᱟ ᱡᱟᱹᱛᱤᱭᱟᱜ ᱢᱤᱫ ᱯᱚᱯᱚᱲᱦᱚᱱ᱾ ᱟᱨ ᱫᱤᱭᱮ ᱛᱟᱦᱞᱮ ᱪᱮᱫ ᱞᱮᱠᱟ ᱵᱷᱟᱭᱵᱟᱢ ᱮᱢ ᱠᱮᱫᱟ? ᱛᱤᱱᱟᱹᱜ ᱜᱟᱱ ᱠᱚ ᱠᱚᱥᱪᱮᱱ ᱠᱮᱫ ᱢᱮᱭᱟ ᱜᱚᱢᱠᱮ ᱛᱟᱠᱚ? ᱵᱷᱟᱭᱵᱟ ᱮᱢ ᱠᱟᱛᱮ ᱚᱠᱟ ᱞᱮᱠᱟᱢ ᱵᱩᱡᱷᱟᱹᱣ ᱠᱮᱫᱟ? ᱟᱭᱢᱟ ᱜᱟᱱ᱾ ᱥᱮᱨᱚᱠᱚᱢᱤᱧ ᱮᱢ ᱠᱮᱫᱟ᱾ ᱟᱭᱢᱟ ᱜᱟᱱ᱾ ᱟᱢ ᱥᱚᱨᱚᱞᱟ, ᱪᱮᱫ ᱪᱮᱫ ᱴᱚᱯᱤᱠ ᱛᱟᱦᱮᱸ ᱠᱟᱱ ᱛᱟᱢᱟ? ᱠᱨᱤᱭᱮᱴᱤᱵᱷᱤᱴᱤ ᱨᱮ ᱛᱟᱦᱮᱸ ᱠᱟᱱᱟ ᱚᱱᱚᱬᱦᱮ ᱟᱨ ᱠᱟᱹᱦᱱᱤ, ᱟᱨ ᱰᱤᱥᱟᱨᱴᱮᱥᱚᱱ ᱨᱮᱫᱚ ᱯᱚᱫᱽᱢᱚᱥᱨᱤ ᱠᱷᱮᱨᱣᱟᱞ ᱥᱚᱨᱮᱱᱟᱜ ᱡᱤᱭᱚᱱ ᱟᱨ ᱠᱟᱹᱨᱫᱷᱟᱹᱱᱤ ᱨᱮᱱᱟᱜ ᱢᱤᱫ ᱯᱚᱯᱚᱲᱦᱚᱱ᱾ ᱟᱪᱪᱷᱟ, ᱟᱫᱚ ᱚᱠᱟ ᱞᱮᱠᱟᱢ ᱮᱢ ᱠᱮᱫᱟ ᱵᱷᱟᱭᱵᱟ? ᱱᱟᱯᱟᱭ ᱜᱮ᱾ ᱱᱟᱯᱟᱭ ᱜᱮ᱾ ᱟᱢᱟᱜ ᱴᱚᱯᱤᱠ ᱠᱤᱱ ᱪᱮᱫ ᱛᱟᱦᱮᱸ ᱠᱟᱱ ᱛᱟᱢᱟ, ᱠᱨᱤᱭᱮᱴᱤᱵᱷ ᱟᱨ ᱰᱤᱥᱟᱨᱴᱮᱥᱚᱱ ᱯᱮᱯᱟᱨ? ᱤᱧᱟᱹᱜ ᱠᱨᱤᱭᱮᱴᱤᱵᱷ ᱨᱟᱭᱴᱤᱝ ᱛᱟᱦᱮᱸ ᱠᱟᱱ ᱛᱤᱧᱟᱹ ᱚᱱᱚᱬᱦᱮ᱾ ᱟᱪᱪᱷᱟ, ᱟᱨ ᱰᱤᱥᱟᱨᱴᱮᱥᱚᱱ? ᱟᱨ ᱰᱤᱥᱟᱨᱴᱮᱥᱚᱱ ᱛᱟᱦᱮᱸ ᱠᱟᱱ ᱛᱤᱧᱟᱹ ᱥᱟᱱᱛᱟᱲᱤ ᱥᱟᱶᱦᱮᱫ ᱨᱮ ᱦᱩᱞᱜᱟᱹᱨᱭᱟᱹ ᱠᱚᱣᱟᱜ ᱡᱤᱭᱚᱱ ᱟᱨ ᱦᱩᱞ᱾ ᱟᱪᱪᱷᱟ, ᱟᱨ ᱢᱟᱥᱮ ᱛᱚᱵᱮ᱾ ᱚᱱᱚᱬᱦᱮ ᱫᱚ ᱤᱧᱟᱹᱜ ᱯᱷᱮᱵᱟᱨᱮᱴ ᱫᱚ ᱟᱭᱢᱟ ᱜᱮ ᱢᱮᱱᱟᱜᱼᱟ, ᱠᱤᱱᱛᱩ ᱵᱟᱹᱧ ᱢᱩᱠᱷᱚᱥᱛᱚ ᱟᱠᱟᱫᱟ ᱱᱤᱛᱚᱜ ᱫᱚ᱾ ᱚᱱᱟᱛᱮ ᱵᱟᱹᱧ ᱞᱟᱹᱭ ᱥᱚᱫᱚᱨ ᱫᱟᱲᱮᱭᱟᱜ ᱠᱟᱱᱟ᱾ ᱟᱨ ᱵᱷᱟᱭᱵᱟ ᱮᱢ ᱠᱟᱛᱮ ᱚᱠᱟ ᱞᱮᱠᱟᱢ ᱵᱩᱡᱷᱟᱹᱣ ᱠᱮᱫᱟ? ᱵᱷᱟᱭᱵᱟ ᱮᱢ ᱠᱟᱛᱮ ᱟᱹᱰᱤ ᱢᱚᱡᱽ ᱵᱩᱡᱷᱟᱹᱣ ᱠᱮᱫᱟ, ᱟᱹᱰᱤ ᱱᱟᱯᱟᱭ, ᱟᱹᱰᱤ ᱱᱟᱯᱟᱭ ᱠᱩᱞᱤ ᱠᱟᱱᱟ ᱜᱚᱢᱠᱮ᱾ ᱟᱪᱪᱷᱟ, ᱴᱷᱤᱠ ᱜᱮᱭᱟ᱾ ᱪᱮᱫ ᱞᱮᱠᱟᱢ ᱮᱢ ᱠᱮᱫᱟ ᱵᱷᱟᱭᱵᱟ? ᱠᱟᱹᱴᱤᱡ ᱞᱟᱹᱭ ᱢᱮ ᱢᱟ, ᱟᱢᱟᱜ ᱮᱠᱥᱯᱤᱨᱤᱭᱮᱱᱥ, ᱢᱟᱱᱮ ᱪᱮᱫ ᱛᱟᱦᱮᱸ ᱠᱟᱱ ᱛᱟᱢᱟ ᱴᱚᱯᱤᱠ, ᱟᱨ ᱞᱟᱹᱭ ᱢᱮ ᱚᱠᱟ ᱞᱮᱠᱟᱢ ᱮᱢ ᱠᱮᱫᱟ? ᱟᱹᱰᱤ ᱢᱚᱡᱽ ᱤᱧ ᱮᱢ ᱠᱮᱫᱟ᱾ ᱤᱧᱟᱹᱜ ᱴᱚᱯᱤᱠ ᱫᱚ ᱛᱟᱦᱮᱸ ᱠᱟᱱᱟ ᱥᱮᱨᱮᱧ ᱟᱨ ᱡᱮᱞᱮᱧ ᱠᱟᱹᱦᱱᱤ, ᱟᱨ ᱰᱤᱥᱟᱨᱴᱮᱥᱚᱱ ᱫᱚ ᱛᱟᱦᱮᱸ ᱠᱟᱱ ᱛᱤᱧᱟᱹ ᱢᱚᱦᱟᱫᱮᱵ ᱦᱟᱸᱥᱫᱟ ᱡᱤᱵᱚᱱ ᱟᱨ ᱠᱟᱹᱨᱫᱷᱟᱹᱱᱤ᱾ ᱤᱧ ᱫᱚ ᱫᱟᱭᱟ ᱜᱮ ᱟᱹᱰᱤ ᱜᱷᱟᱹᱲᱤᱡ ᱠᱚ ᱠᱩᱞᱤ ᱠᱤᱫᱤᱧᱟ, ᱠᱩᱲᱤ ᱢᱤᱱᱤᱴ ᱠᱚ ᱠᱩᱞᱤ ᱠᱟᱫᱤᱧᱟ᱾ ᱫᱟᱭᱟ ᱜᱮ᱾ ᱢᱚᱡᱽ ᱜᱮᱛᱚ, ᱟᱢ ᱫᱚ ᱟᱹᱰᱤ ᱟᱸᱴ ᱠᱚ ᱠᱩᱥᱤ ᱟᱠᱟᱫ ᱛᱟᱢᱟ ᱟᱢᱟᱜ ᱴᱚᱯᱤᱠ, ᱚᱱᱟ ᱦᱚᱛᱮᱡ ᱛᱮ᱾ ᱤᱱᱟᱹᱜ ᱜᱮ, ᱟᱨ ᱪᱮᱫ ᱦᱚᱸ ᱵᱟᱝ᱾ ᱫᱟᱠᱟᱧ ᱡᱚᱢ ᱠᱟᱫᱟ᱾ ᱢᱟ ᱞᱟᱥᱴ ᱨᱮ ᱧᱩᱛᱩᱢ ᱞᱟᱹᱭ ᱜᱚᱫ ᱠᱟᱛᱟᱢ᱾ ᱤᱧᱟᱹᱜ ᱧᱩᱛᱩᱢ ᱫᱚ ᱦᱩᱭᱩᱜ ᱠᱟᱱᱟ ᱫᱮᱵᱽᱫᱟᱥ ᱴᱩᱰᱩ᱾ ᱢᱟ ᱞᱟᱹᱭ ᱢᱮ, ᱪᱮᱫ ᱞᱮᱠᱟᱢ ᱮᱢ ᱠᱮᱫᱟ ᱵᱷᱟᱭᱵᱟ? ᱪᱮᱫ ᱠᱤᱱ ᱴᱚᱯᱤᱠ ᱛᱟᱦᱮᱸ ᱠᱟᱱ ᱛᱟᱢᱟ, ᱚᱱᱟ ᱠᱟᱹᱴᱤᱡ ᱞᱟᱹᱭ ᱢᱮ, ᱟᱨ ᱪᱮᱫ ᱞᱮᱠᱟᱢ ᱮᱢ ᱠᱮᱫᱟ ᱵᱷᱟᱭᱵᱟ, ᱚᱱᱟ ᱞᱟᱹᱭ ᱢᱮ᱾ ᱦᱩᱰᱤᱧ ᱠᱟᱹᱦᱱᱤ ᱛᱟᱦᱮᱸ ᱠᱟᱱᱟ, ᱢᱤᱫᱴᱮᱱ ᱯᱚᱥᱪᱤᱢ ᱢᱮᱫᱽᱱᱤᱯᱩᱨ ᱨᱮᱱ ᱡᱟᱦᱟᱸ ᱟᱹᱫᱤᱵᱟᱹᱥᱤ ᱠᱚ ᱢᱮᱱᱟᱜ ᱠᱚᱣᱟ ᱥᱟᱶᱛᱟ᱾ ᱟᱪᱪᱷᱟ, ᱟᱨ ᱜᱚᱢᱠᱮ ᱛᱟᱠᱚ ᱪᱤᱠᱟᱹ ᱛᱤᱱᱟᱹᱜ ᱜᱟᱱ ᱠᱚ ᱠᱩᱠᱞᱤ ᱠᱮᱫ ᱢᱮᱭᱟ? ᱟᱹᱰᱤ ᱜᱟᱱ, ᱟᱭᱢᱟ᱾ ᱟᱭᱢᱟ ᱜᱟᱱ᱾ ᱟᱨ ᱛᱟᱦᱞᱮ ᱟᱢ ᱪᱮᱠᱟᱢ ᱛᱮᱞᱟᱣᱟᱫ ᱠᱚᱣᱟ? ᱢᱟᱱᱮ ᱡᱟᱦᱟᱸ ᱫᱚᱧ ᱵᱟᱲᱟᱭᱟ ᱚᱱᱟᱧ ᱛᱮᱞᱟᱣᱟᱫ ᱠᱚᱣᱟ, ᱡᱟᱦᱟᱸ ᱫᱚ ᱵᱟᱹᱧ ᱵᱟᱲᱟᱭᱟ ᱜᱚᱢᱠᱮ ᱱᱤᱛᱚᱜ ᱩᱭᱦᱟᱹᱨ ᱵᱟᱝ ᱦᱤᱡᱩᱜ ᱠᱟᱱᱟ᱾ ᱟᱢᱟᱜ ᱧᱩᱛᱩᱢ ᱞᱟᱹᱭ ᱢᱮ, ᱟᱢᱟᱜ ᱧᱩᱛᱩᱢ ᱞᱟᱹᱭ ᱢᱮ ᱯᱳᱭᱞᱳ᱾ ᱧᱩᱛᱩᱢ ᱥᱩᱡᱤᱛ ᱦᱟᱸᱥᱫᱟ᱾ ᱟᱨ ᱟᱢᱟᱜ ᱪᱮᱫ ᱪᱮᱫ ᱴᱚᱯᱤᱠ ᱠᱤᱱ ᱛᱟᱦᱮᱸ ᱠᱟᱱ ᱛᱟᱢᱟ? ᱤᱧᱟᱹᱜ ᱴᱚᱯᱤᱠ ᱛᱟᱦᱮᱸ ᱠᱟᱱᱟ ᱵᱟᱫᱚᱞ ᱦᱮᱢᱵᱨᱚᱢᱟᱜ ᱡᱤᱭᱚᱱ ᱪᱤᱛᱟᱹᱨ ᱟᱨ ᱥᱟᱶᱛᱟ ᱪᱤᱛᱟᱹᱨ ᱡᱤᱭᱚᱱ ᱨᱮ᱾ ᱟᱨ ᱦᱩᱭᱩᱜ ᱠᱟᱱᱟ ᱠᱨᱤᱭᱮᱴᱤᱵᱷ ᱫᱚ ᱦᱩᱭᱩᱜ ᱠᱟᱱᱟ ᱜᱟᱭᱟᱱ ᱪᱮᱛᱟᱱ ᱛᱮᱜᱮᱧ ᱚᱞ ᱛᱚᱞ ᱠᱟᱫᱟ᱾ ᱜᱟᱭᱟᱱ ᱨᱮᱱᱟᱜ ᱧᱩᱛᱩᱢ ᱪᱮᱫ ᱮᱢ ᱠᱟᱫᱟ? ᱜᱟᱭᱟᱱ ᱨᱮᱭᱟᱜ ᱧᱩᱛᱩᱢ ᱫᱚ ᱦᱩᱭᱩᱜ ᱠᱟᱱᱟ ᱦᱤᱲᱤᱧ ᱠᱤᱫᱟᱹᱧ᱾ ᱥᱤᱠᱷᱱᱟᱹᱛ ᱨᱮᱭᱟᱜ ᱟᱱᱟᱴ ᱛᱮ ᱵᱩᱜᱤ ᱵᱟᱹᱲᱤᱡ᱾ ᱟᱪᱪᱷᱟ᱾ ᱵᱩᱜᱤ ᱦᱚᱨ ᱵᱟᱹᱲᱤᱡ ᱦᱚᱨ᱾ ᱟᱪᱪᱷᱟ, ᱟᱨ ᱪᱮᱫᱠᱟᱢ ᱮᱢ ᱠᱮᱫᱟ ᱵᱷᱟᱭᱵᱟ? ᱵᱷᱟᱭᱵᱟ᱾ আমার নাম সুমন্ত হাজরা। আমার টপিক ছিল ᱵᱟᱫᱚᱞ ᱦᱮᱢᱵᱨᱚᱢ ᱩᱢᱩᱞ ᱥᱟᱶ ᱩᱱᱤᱭᱟᱜ ᱜᱟᱢᱟᱢ ᱨᱮᱭᱟᱜ ᱥᱟᱶᱛᱟ ᱪᱤᱛᱟᱹᱨ᱾ ᱟᱹᱰᱤ ᱵᱷᱟᱹᱜᱤ ᱦᱩᱭᱱᱟ᱾ ᱟᱨ ᱠᱟᱹᱦᱱᱤᱴᱟ? ᱠᱟᱹᱦᱱᱤ, ᱥᱚᱨᱤ, ᱠᱨᱤᱭᱮᱴᱤᱵᱷটা কি ছিল? কাহিনী। আচ্ছা, তো ভাইবাটা বেশ কেমন হলো? ᱵᱷᱟᱹᱜᱤ, ᱵᱷᱟᱹᱜᱤ᱾ ᱟᱹᱰᱤ ᱵᱷᱟᱹᱜᱤ ᱦᱩᱭ ᱠᱟᱱᱟ? ᱟᱹᱰᱤ ᱵᱷᱟᱹᱜᱤ᱾ ᱵᱟᱦ᱾ ᱦᱮᱸ? ᱡᱚᱦᱟᱨ ᱜᱮ᱾ ᱤᱧ ᱫᱚ ᱥᱩᱯᱨᱤᱭᱟ ᱴᱩᱰᱩ᱾ ᱢᱟ ᱞᱟᱹᱭ ᱛᱟᱢ, ᱟᱢᱟᱜ ᱪᱮᱫ ᱠᱤᱱ ᱴᱚᱯᱤᱠ ᱛᱟᱦᱮᱸ ᱠᱟᱱ ᱛᱟᱢᱟ? ᱟᱪᱪᱷᱟ, ᱤᱧᱟᱹᱜ ᱴᱚᱯᱤᱠ ᱛᱟᱦᱮᱸ ᱞᱮᱱ ᱛᱤᱧᱟᱹ ᱥᱟᱱᱛᱟᱲᱟᱜ ᱪᱤᱱᱦᱟᱹ ᱟᱨ ᱥᱤᱢᱵᱚᱞ ᱟᱜ ᱢᱤᱫ ᱯᱚᱯᱚᱲᱦᱚᱱ᱾ ᱟᱪᱪᱷᱟ, ᱚᱱᱟ ᱫᱚ ᱰᱤᱥᱟᱨᱴᱮᱥᱚᱱ ᱯᱮᱯᱟᱨ? ᱦᱮᱸ᱾ ᱟᱨ ᱠᱨᱤᱭᱮᱴᱤᱵᱷ ᱫᱚ? ᱚᱱᱚᱬᱦᱮ ᱟᱨ ᱦᱩᱰᱤᱧ ᱠᱟᱹᱦᱱᱤ᱾ ᱪᱮᱫ ᱠᱚᱠᱚ ᱠᱩᱞᱤ ᱠᱮᱫ ᱢᱮᱭᱟ? ᱢᱟ ᱠᱟᱹᱴᱤᱡ ᱞᱟᱹᱭ ᱢᱮᱥᱮ, ᱪᱮᱫᱠᱟᱢ ᱛᱮᱞᱟ ᱠᱚᱢ ᱮᱢᱟᱫ ᱛᱟᱠᱚᱣᱟ ᱜᱚᱢᱠᱮ ᱛᱟᱠᱚ ᱠᱚᱥᱪᱮᱱ ᱨᱮᱱᱟᱜ? ᱚᱱᱟ ᱢᱟ ᱵᱟᱹᱧ ᱫᱤᱥᱟᱹᱭᱮᱫ ᱱᱤᱛᱚᱜ ᱢᱟ᱾ ᱟᱨ ᱠᱩᱞᱤ ᱠᱤᱫᱤᱧᱟ ᱪᱮᱫ ᱠᱚ ᱚᱱᱚᱬᱦᱮᱢ ᱚᱞ ᱠᱟᱫᱟ, ᱠᱟᱹᱦᱱᱤ ᱠᱚ ᱪᱮᱫ ᱠᱚᱢ ᱚᱞ ᱠᱟᱫᱟ, ᱟᱢᱟᱜ ᱥᱚᱨᱮᱥ ᱢᱤᱫᱴᱟᱝ ᱠᱟᱹᱦᱱᱤ ᱚᱱᱚᱬᱦᱮ ᱞᱟᱹᱭ ᱢᱮ᱾ ᱠᱟᱹᱦᱱᱤ ᱫᱚ ᱵᱟᱝ ᱠᱩᱞᱤ ᱠᱟᱫᱤᱧᱟ᱾ ᱛᱚ ᱚᱱᱚᱬᱦᱮ ᱢᱤᱫᱴᱟᱝ ᱠᱚ ᱯᱟᱲᱦᱟᱣ ᱦᱚᱪᱚ ᱠᱤᱫᱤᱧᱟ᱾ ᱟᱨ ᱰᱤᱥᱟᱨᱴᱮᱥᱚᱱ ᱦᱩᱭᱩᱜ ᱠᱟᱱᱟ ᱡᱮ ᱪᱤᱱᱦᱟᱹ ᱠᱚ ᱱᱤᱭᱮ ᱛᱚ, ᱟᱨ ᱪᱤᱱᱦᱟᱹ ᱠᱚ ᱥᱟᱱᱛᱟᱲᱟᱜ ᱪᱮᱫ ᱪᱤᱱᱦᱟᱹ ᱠᱚ ᱢᱮᱱᱟᱜᱼᱟ, ᱪᱤᱱᱦᱟᱹ ᱢᱮᱱᱛᱮ ᱫᱚ ᱪᱮᱫ ᱮᱢ ᱵᱩᱡᱷᱟᱹᱣᱟ, ᱥᱤᱢᱵᱚᱞ ᱢᱮᱱᱛᱮ ᱪᱮᱫ ᱠᱚ ᱵᱩᱡᱷᱟᱹᱜ ᱠᱟᱱᱟ, ᱪᱮᱫ ᱯᱷᱟᱨᱟᱠ ᱢᱮᱱᱟᱜᱼᱟ, ᱥᱟᱹᱜᱟᱹᱭ ᱢᱮᱱᱟᱜᱼᱟ, ᱪᱮᱫ ᱠᱚ, ᱟᱨ ᱥᱟᱱᱛᱟᱲᱟᱜ ᱪᱮᱫ ᱪᱤᱱᱦᱟᱹ ᱠᱚ ᱢᱮᱱᱟᱜᱼᱟ, ᱥᱤᱢᱵᱚᱞ ᱠᱚ ᱪᱮᱫ ᱠᱚ ᱢᱮᱱᱟᱜᱼᱟ, ᱚᱱᱟ ᱠᱚ ᱪᱮᱫ ᱠᱚ ᱵᱩᱡᱷᱟᱹᱣ ᱦᱚᱪᱚ᱾ ᱛᱟᱦᱞᱮ ᱵᱮᱥ ᱜᱮᱢ ᱮᱢ ᱠᱮᱫᱟ ᱛᱚ, ᱢᱚᱴᱟᱢᱩᱴᱤ? ᱦᱮᱸ, ᱴᱮᱱᱥᱚᱱ ᱫᱚ ᱟᱹᱰᱤ ᱡᱟᱹᱥᱛᱤ ᱦᱩᱭᱩᱜ ᱠᱟᱱ ᱛᱟᱦᱮᱸᱫ, ᱛᱚ ᱱᱤᱛᱚᱜ ᱢᱟ ᱟᱹᱰᱤ ᱨᱤᱞᱮᱠᱥ, ᱦᱮᱸ? ᱠᱟᱹᱴᱤᱡ ᱟᱢᱟᱜ ᱩᱯᱨᱩᱢ ᱞᱟᱹᱭ ᱛᱟᱢ ᱟᱨ ᱞᱟᱹᱭ ᱛᱟᱢ ᱚᱠᱟ ᱞᱮᱠᱟᱢ᱾ ᱥᱩᱨᱚᱵᱚᱱᱤ ᱢᱩᱨᱢᱩ᱾ ᱟᱢᱟᱜ ᱪᱮᱫ ᱴᱚᱯᱤᱠ ᱛᱟᱦᱮᱸ ᱠᱟᱱ ᱛᱟᱢᱟ? ᱤᱧᱟᱹᱜ ᱰᱤᱥᱟᱨᱴᱮᱥᱚᱱ ᱛᱟᱦᱮᱸ ᱠᱟᱱ ᱛᱤᱧᱟᱹ ᱯᱚᱫᱽᱢᱚᱥᱨᱤ ᱰᱚᱠᱴᱚᱨ ᱫᱚᱢᱚᱭᱚᱱᱛᱤ ᱵᱮᱥᱨᱟ ᱟᱜ ᱡᱤᱭᱚᱱ ᱟᱨ ᱠᱟᱹᱨᱫᱷᱟᱹᱱᱤ᱾ ᱟᱨ ᱠᱨᱤᱭᱮᱴᱤᱵᱷ ᱨᱮᱫᱚ ᱛᱟᱦᱮᱸ ᱠᱟᱱᱟ ᱦᱩᱰᱤᱧ ᱠᱟᱹᱦᱱᱤ ᱟᱨ ᱚᱱᱚᱬᱦᱮ᱾ ᱵᱮᱥ ᱤᱧ ᱮᱢ ᱠᱮᱜᱼᱟ᱾ ᱟᱨ ᱡᱟᱦᱟᱸ ᱠᱚ ᱵᱟᱹᱧ ᱞᱟᱹᱭ ᱫᱟᱲᱮ ᱠᱟᱜᱼᱟ, ᱚᱱᱟ ᱠᱚ ᱜᱚᱢᱠᱮ ᱠᱚ ᱞᱟᱹᱭ ᱟᱹᱫᱤᱧᱟ᱾ ᱚᱱᱟ ᱵᱟᱲᱟᱭ ᱧᱟᱢ ᱠᱤᱫᱟᱹᱧ᱾ ᱨᱟᱹᱥᱠᱟᱹᱧ ᱵᱩᱡᱽ ᱠᱮᱫᱟ᱾ ᱛᱟᱦᱞᱮ ᱵᱮᱥ ᱜᱮ ᱦᱩᱭᱱᱟ ᱵᱟᱝ ᱵᱷᱟᱭᱵᱟ? ᱟᱨ ᱛᱟᱦᱞᱮ ᱱᱤᱛᱚᱜ ᱫᱚ ᱟᱹᱰᱤ ᱨᱤᱞᱮᱠᱥ, ᱮᱠᱡᱟᱢ ᱪᱟᱵᱟᱭᱮᱱᱟ᱾ ᱨᱤᱞᱮᱠᱥ ᱜᱮ ᱱᱤᱛᱚᱜ ᱫᱚ᱾ ᱦᱮᱸ ᱛᱚ, ᱠᱟᱹᱴᱤᱡ ᱩᱯᱨᱩᱢ ᱞᱟᱹᱭ ᱠᱟᱛᱟᱢ ᱟᱨ ᱪᱮᱫ ᱠᱚ ᱴᱚᱯᱤᱠ, ᱪᱮᱫ ᱞᱮᱠᱟ ᱵᱷᱟᱭᱵᱟᱢ ᱮᱢ ᱠᱮᱫᱟ, ᱚᱱᱟ ᱠᱚ ᱠᱟᱹᱴᱤᱡ ᱞᱟᱹᱭ ᱢᱮ᱾ ᱦᱮᱸ, ᱦᱮᱸ, ᱧᱩᱛᱩᱢ ᱟᱨᱠᱤ᱾ ᱥᱩᱥᱟᱱᱛᱚ ᱢᱩᱨᱢᱩ᱾ ᱟᱢᱟᱜ ᱪᱮᱫ ᱴᱚᱯᱤᱠ ᱠᱤᱱ ᱛᱟᱦᱮᱸ ᱠᱟᱱ ᱛᱟᱢᱟ? ᱠᱨᱤᱭᱮᱴᱤᱵᱷ ᱨᱮ ᱛᱟᱦᱮᱸ ᱠᱟᱱᱟ ᱚᱱᱚᱬᱦᱮ ᱟᱨ ᱠᱟᱹᱦᱱᱤ, ᱟᱨ ᱰᱤᱥᱟᱨᱴᱮᱥᱚᱱ ᱨᱮ ᱛᱟᱦᱮᱸ ᱠᱟᱱᱟ ᱥᱟᱱᱛᱟᱲᱤ ᱟᱨ ᱵᱟᱝᱞᱟ ᱯᱟᱹᱨᱥᱤ ᱛᱩᱞᱟᱹᱡᱚᱠᱷᱟ᱾ ᱟᱨ ᱪᱮᱫ ᱞᱮᱠᱟᱢ ᱮᱢ ᱠᱮᱫᱟ ᱵᱷᱟᱭᱵᱟ? ᱵᱷᱟᱜᱮ ᱜᱮ, ᱡᱚᱛᱚ ᱜᱮ ᱥᱚᱦᱚᱡ ᱥᱚᱦᱚᱡ ᱜᱮ ᱢᱮᱱ ᱠᱟᱱᱟ, ᱚᱱᱟ ᱤᱭᱟᱹ ᱪᱮᱛᱟᱱ ᱨᱮᱜᱮ, ᱴᱚᱯᱤᱠ ᱪᱮᱛᱟᱱ ᱨᱮᱜᱮ ᱠᱩᱠᱞᱤ ᱠᱟᱱᱟ ᱡᱟᱹᱥᱛᱤ ᱫᱚ᱾ ᱦᱮᱸ, ᱦᱮᱸ᱾ ᱢᱤᱫ ᱵᱟᱨ ᱮᱴᱟᱜ ᱤᱭᱟᱹ ᱠᱚ᱾ ᱪᱮᱫ ᱞᱮᱠᱟᱢ ᱟᱹᱭᱠᱟᱹᱣ ᱠᱮᱫᱟ ᱯᱷᱟᱥᱴ ᱴᱟᱭᱤᱢ ᱵᱷᱟᱭᱵᱟ ᱱᱚᱝᱠᱟ ᱦᱩᱭᱱᱟ, ᱵᱟᱦᱨᱮ ᱠᱷᱚᱱ ᱮᱠᱥᱯᱟᱨᱴ ᱮ ᱦᱮᱡ ᱠᱟᱛᱮ ᱱᱤᱝᱠᱟᱹ? ᱟᱨ ᱚᱱᱠᱟ ᱞᱮᱠᱟ ᱠᱷᱟᱥ ᱫᱚ ᱵᱟᱭ ᱠᱩᱠᱞᱤ ᱞᱮᱱᱟ, ᱴᱚᱯᱤᱠ ᱵᱷᱤᱛᱤᱨ ᱨᱮᱜᱮ ᱡᱚᱛᱚ ᱠᱤᱪᱷᱩ ᱜᱮ᱾ ᱛᱟᱦᱞᱮ ᱵᱮᱥ ᱜᱮ ᱦᱩᱭᱱᱟ? ᱢᱚᱡᱽ, ᱢᱚᱡᱽ ᱜᱮ᱾ ᱟᱨ ᱢᱟ ᱛᱩᱨᱟᱢ? ᱠᱤᱥᱠᱩ ᱞᱟᱹᱭ ᱢᱮ᱾ ᱠᱤᱥᱠᱩ᱾ ᱚᱱᱟ ᱫᱚ ᱮᱠᱫᱚᱢ ᱫᱚᱨᱠᱟᱨ ᱠᱟᱱᱟ᱾ ᱟᱨ ᱤᱧᱟᱹᱜ ᱠᱨᱤᱭᱮᱴᱤᱵᱷ ᱯᱮᱯᱟᱨ ᱨᱮ ᱛᱟᱦᱮᱸ ᱠᱟᱱᱟ ᱠᱟᱹᱦᱱᱤ ᱟᱨ ᱦᱩᱰᱤᱧ ᱠᱟᱹᱦᱱᱤ ᱟᱨ ᱚᱱᱚᱬᱦᱮ, ᱟᱨ ᱰᱤᱥᱟᱨᱴᱮᱥᱚᱱ ᱨᱮ ᱛᱟᱦᱮᱸ ᱠᱟᱱᱟ ᱥᱟᱱᱛᱟᱲ ᱥᱟᱶᱛᱟ ᱨᱮᱭᱟᱜ ᱥᱟᱨ ᱥᱟᱹᱜᱩᱱ ᱵᱟᱯᱞᱟ᱾ ᱟᱪᱪᱷᱟ, ᱛᱚ ᱚᱠᱟ ᱞᱮᱠᱟᱢ ᱮᱢ ᱠᱮᱫᱟ ᱵᱷᱟᱭᱵᱟ ᱮᱢ ᱠᱟᱛᱮ, ᱪᱮᱠᱟᱢ ᱵᱩᱡᱷᱟᱹᱣ ᱠᱮᱫᱟ? ᱢᱟᱱᱮ ᱛᱤᱱᱟᱹᱜ ᱴᱟᱧ ᱵᱚᱛᱚᱨ ᱞᱮᱱᱟ ᱡᱮ ᱪᱮᱫ ᱠᱚᱠᱚ ᱠᱩᱞᱤᱧᱟ, ᱥᱮ ᱚᱱᱠᱟ ᱫᱚ ᱪᱮᱫ ᱦᱚᱸ ᱵᱟᱝ ᱠᱟᱱᱟ, ᱢᱚᱡᱽ ᱜᱮ ᱦᱩᱭ ᱠᱟᱱᱟ᱾ ᱟᱨᱚ ᱡᱟᱦᱟᱸᱭ ᱵᱟᱦᱨᱮ ᱠᱷᱚᱱ ᱴᱤᱪᱟᱨ ᱮ ᱦᱮᱡ ᱠᱟᱱᱟ, ᱩᱱᱤ ᱛᱤᱱᱟᱹᱜ ᱴᱟ ᱢᱚᱡᱽ ᱢᱚᱱᱮ ᱦᱩᱭ ᱞᱮᱱᱟ, ᱛᱟᱨ ᱛᱷᱮᱠᱮ ᱟᱨᱚ ᱵᱮᱥᱤ ᱢᱚᱡᱽ ᱜᱮ᱾ ᱛᱟᱦᱞᱮ ᱵᱮᱥ ᱵᱷᱟᱜᱮ ᱜᱮ ᱦᱩᱭᱱᱟ ᱥᱮ? ᱦᱮᱸ, ᱟᱹᱰᱤ ᱵᱷᱟᱜᱮ ᱦᱩᱭ ᱠᱟᱱᱟ᱾ ᱧᱩᱛᱩᱢ ᱞᱟᱹᱭ ᱜᱚᱫ ᱠᱟᱛᱟᱢ ᱟᱨ ᱥᱚᱠᱩᱱᱛᱚᱞᱟ ᱥᱚᱨᱮᱱ᱾ ᱟᱨ ᱛᱤᱦᱤᱧ ᱫᱚ ᱟᱞᱮᱭᱟᱜ ᱢᱟᱥᱴᱟᱨ ᱰᱤᱜᱽᱨᱤ ᱨᱮᱱᱟᱜ ᱢᱩᱪᱟᱹᱫ ᱵᱷᱟᱭᱵᱟ ᱛᱟᱦᱮᱸ ᱠᱟᱱ ᱛᱟᱞᱮᱭᱟ, ᱡᱟᱦᱟᱸ ᱫᱚ ᱯᱩᱨᱚᱱᱚᱜ ᱠᱟᱱ ᱛᱟᱞᱮᱭᱟ᱾ ᱤᱧ ᱜᱮ ᱦᱩᱭᱩᱜ ᱠᱟᱹᱱᱟᱹᱧ ᱢᱩᱪᱟᱹᱫ ᱠᱮᱱᱰᱤᱰᱮᱴ᱾ ᱛᱚ ᱟᱹᱰᱤ ᱵᱚᱦᱚᱜ ᱟᱢᱟᱜ ᱴᱚᱯᱤᱠ ᱠᱤᱱ ᱪᱮᱫ ᱛᱟᱦᱮᱸ ᱠᱟᱱᱟ, ᱚᱱᱟ ᱞᱟᱹᱭ ᱢᱮ᱾ ᱤᱧᱟᱹᱜ ᱫᱚ ᱛᱟᱦᱮᱸ ᱠᱟᱱᱟ ᱵᱤᱱᱛᱤ ᱟᱨ ᱠᱨᱤᱭᱮᱴᱤᱵᱷ ᱫᱚ ᱛᱟᱦᱮᱸ ᱠᱟᱱᱟ ᱜᱟᱭᱟᱱ᱾ ᱟᱪᱪᱷᱟ, ᱛᱟᱦᱞᱮ ᱵᱮᱥ ᱜᱮᱢ ᱮᱢ ᱠᱮᱫᱟ ᱛᱚ? ᱮᱠᱫᱚᱢ ᱫᱚᱢᱮ ᱵᱷᱟᱜᱮ᱾ ᱢᱩᱪᱟᱹᱫ ᱨᱮ ᱜᱚᱢᱠᱮ ᱢᱮᱛᱟᱫᱤᱧᱟ, ᱫᱚᱢᱮ ᱵᱷᱟᱜᱮ ᱦᱩᱭ ᱠᱟᱱ ᱛᱟᱢᱟ᱾ ᱵᱟᱦ᱾ ᱨᱟᱹᱥᱠᱟᱹ ᱧᱚᱜ ᱵᱩᱡᱷᱟᱹᱣ ᱠᱮᱫᱟ᱾ ᱟᱹᱰᱤ ᱵᱷᱟᱹᱜᱤ᱾ ᱫᱟᱫᱟ ᱫᱚ ᱟᱞᱮ ᱱᱚᱰᱮ ᱧᱮᱞ ᱥᱟᱢᱴᱟᱣ ᱞᱮ ᱛᱟᱦᱮᱱᱟᱭ, ᱨᱳᱞ ᱱᱚᱢᱵᱚᱨ ᱣᱟᱭᱤᱡ ᱢᱤᱢᱤᱫ ᱦᱚᱲ ᱠᱟᱛᱮ ᱥᱟᱯᱲᱟᱣᱮᱫ ᱞᱮ ᱛᱟᱦᱮᱸᱜᱼᱟᱭ ᱯᱚᱨ ᱯᱚᱨ᱾ ᱢᱟ ᱫᱟᱫᱟ, ᱠᱟᱹᱴᱤᱡ ᱟᱢᱟᱜ ᱩᱯᱨᱩᱢ ᱞᱟᱹᱭ ᱛᱟᱢ᱾ ᱦᱳᱭ, ᱟᱫᱚ ᱱᱚᱜᱼᱚᱭ ᱤᱧ ᱫᱚ ᱮᱢ.ᱮ. ᱥᱮᱠᱮᱱᱰ ᱤᱭᱟᱨ ᱛᱤᱧ ᱫᱚ ᱯᱷᱟᱭᱱᱟᱞ ᱠᱟᱱ ᱛᱟᱠᱚᱣᱟ᱾ ᱟᱫᱚ ᱱᱚᱜᱼᱚᱭ ᱤᱧ ᱦᱚᱸ ᱥᱮᱛᱟᱜ ᱵᱮᱲᱟ ᱠᱷᱚᱱ ᱱᱚᱜᱼᱚᱭ ᱤᱧᱟᱹᱜ ᱰᱤᱭᱩᱴᱤ ᱨᱮ ᱛᱟᱦᱮᱸ ᱠᱟᱱᱟ᱾ ᱟᱫᱚ ᱱᱚᱣᱟ ᱜᱮ ᱤᱧᱟᱹᱜ ᱠᱟᱹᱢᱤ ᱫᱚ ᱛᱟᱦᱮᱸ ᱠᱟᱱᱟ ᱛᱤᱧᱟᱹ᱾ ᱟᱫᱚ ᱱᱚᱜᱼᱚᱭ ᱟᱹᱰᱤ ᱢᱚᱡᱽ ᱜᱮ ᱡᱟᱦᱟᱸ ᱛᱤᱱᱟᱹᱜ ᱠᱚ ᱚᱸᱰᱮ ᱠᱷᱚᱱ ᱵᱷᱟᱭᱵᱷᱟ ᱮᱢ ᱠᱟᱛᱮ ᱠᱚ ᱩᱰᱩᱠᱚᱜ ᱠᱟᱱᱟ, ᱟᱹᱰᱤ ᱢᱩᱞᱩᱡ ᱞᱟᱸᱫᱟᱣᱟᱱ ᱛᱮᱠᱚ ᱩᱰᱩᱠᱚᱜ ᱠᱟᱱᱟ, ᱡᱮ ᱟᱹᱰᱤ ᱨᱟᱹᱥᱠᱟᱹ ᱥᱟᱺᱦᱤᱡ ᱠᱚ ᱮᱢ ᱠᱮᱫᱟ᱾ ᱤᱱᱟᱹ ᱛᱮᱜᱮ ᱵᱩᱡᱩᱜ ᱠᱟᱱᱟ ᱡᱮ ᱵᱚᱞᱮ ᱟᱹᱰᱤ ᱡᱟᱦᱟᱸ ᱛᱤᱱᱟᱹᱜ ᱠᱚ ᱠᱩᱠᱞᱤ ᱟᱠᱟᱫ ᱠᱚ, ᱚᱱᱟ ᱨᱮᱭᱟᱜ ᱥᱚᱴᱷᱤᱠ ᱡᱚᱵᱟᱵ ᱠᱚ ᱧᱟᱢ ᱟᱠᱟᱫᱟ᱾ ᱦᱳᱭ, ᱦᱳᱭ᱾ ᱦᱮᱸ, ᱚᱱᱟ ᱞᱮᱠᱟᱛᱮ ᱟᱹᱰᱤ ᱢᱚᱡᱽ᱾ ᱥᱟᱱᱟᱢ ᱠᱚᱜᱮ ᱧᱮᱞ ᱠᱮᱫᱟ ᱯᱮ, ᱟᱞᱮ ᱫᱚ ᱛᱮᱦᱮᱧ ᱱᱚᱜᱼᱚᱭ ᱵᱤᱥᱥᱚ ᱵᱷᱟᱨᱚᱛᱤ ᱤᱭᱩᱱᱤᱵᱷᱟᱨᱥᱤᱴᱤ ᱠᱷᱚᱱ MA final year ᱥᱮᱢ 4, ᱛᱚ ᱟᱞᱮᱭᱟᱜ ᱱᱚᱣᱟ ᱥᱮᱢᱤᱥᱴᱟᱨ ᱛᱟᱦᱮᱸ ᱠᱟᱱ ᱛᱟᱞᱮᱭᱟ ᱠᱨᱤᱭᱮᱴᱤᱵᱷ ᱟᱨ ᱰᱤᱥᱟᱨᱴᱮᱥᱚᱱ ᱯᱮᱯᱟᱨ, ᱛᱚ ᱵᱷᱟᱭᱵᱟ ᱛᱟᱦᱮᱸ ᱠᱟᱱ ᱛᱟᱞᱮᱭᱟ ᱰᱤᱥᱟᱨᱴᱮᱥᱚᱱ ᱮᱱᱰ ᱠᱨᱤᱭᱮᱴᱤᱵᱷ ᱯᱮᱯᱟᱨ ᱨᱮᱱᱟᱜ᱾ ᱛᱚ ᱥᱟᱱᱟᱢ ᱠᱚ ᱯᱮ ᱧᱮᱞ ᱠᱮᱫᱟ, ᱚᱠᱚᱭ ᱠᱚ ᱪᱮᱫ ᱥᱟᱛᱟᱢ ᱠᱚ ᱦᱟᱛᱟᱣ ᱠᱟᱫᱟ, ᱪᱮᱫ ᱠᱚᱠᱚ ᱚᱞ ᱠᱟᱫᱟ, ᱚᱠᱟ ᱞᱮᱠᱟ ᱵᱷᱟᱭᱵᱟ ᱠᱚ ᱮᱢ ᱠᱮᱫᱟ, ᱚᱱᱟ ᱠᱚ ᱥᱟᱱᱟᱢ ᱯᱮ ᱧᱮᱞ ᱠᱮᱫᱟ᱾ ᱟᱨ ᱡᱟᱦᱟᱸ ᱛᱤᱥ ᱡᱩᱫᱤ ᱟᱯᱮ ᱦᱚᱸ ᱱᱚᱣᱟ ᱠᱚ ᱪᱮᱛᱟᱱ ᱤᱫᱤ ᱠᱟᱛᱮ ᱡᱩᱫᱤ ᱰᱤᱥᱟᱨᱴᱮᱥᱚᱱ ᱠᱚ ᱚᱞ ᱥᱟᱱᱟ ᱯᱮᱭᱟ, ᱛᱚ ᱞᱟᱹᱭ ᱫᱟᱲᱮᱭᱟᱜᱼᱟ ᱯᱮ᱾ ᱟᱨ ᱤᱧ ᱥᱟᱶ ᱯᱮ ᱠᱚᱱᱴᱟᱠᱴᱟ, ᱟᱨ ᱡᱟᱦᱟᱸᱭ ᱠᱚᱣᱟᱜ ᱴᱚᱯᱤᱠ ᱠᱚᱯᱮ ᱠᱩᱥᱤᱭᱟᱜ ᱠᱟᱱᱟ, ᱚᱱᱟ ᱪᱮᱛᱟᱱ ᱛᱮ ᱟᱯᱮ ᱦᱚᱸ ᱦᱟᱯᱮᱱ ᱫᱤᱱ ᱨᱮ ᱚᱞ ᱥᱟᱱᱟᱭᱮᱫ ᱯᱮ ᱛᱟᱵᱚᱱᱟ, ᱡᱟᱦᱟᱸᱭ ᱠᱚ ᱱᱤᱛᱚᱜ ᱥᱟᱱᱛᱟᱲᱤ ᱚᱱᱟᱨᱥ ᱡᱩᱫᱤ ᱯᱮ ᱠᱚᱨᱟᱣᱮᱫ ᱠᱟᱱ ᱠᱷᱟᱡ, ᱜᱨᱮᱡᱩᱭᱮᱥᱚᱱ ᱠᱷᱚᱱ MA ᱯᱮ ᱦᱤᱡᱩᱜ ᱠᱟᱱᱟ ᱥᱮ MA ᱱᱤᱛᱚᱜ ᱯᱷᱟᱭᱱᱟᱞ ᱤᱭᱟᱨ ᱠᱚᱨᱮ ᱡᱟᱦᱟᱸᱭ ᱢᱮᱱᱟᱜ ᱠᱟᱜ ᱯᱮᱭᱟ, ᱱᱮᱠᱥᱴ ᱤᱭᱟᱨ ᱡᱟᱦᱟᱸᱭ ᱯᱷᱟᱭᱱᱟᱞ ᱤᱭᱟᱨ ᱠᱚ, ᱛᱚ ᱚᱠᱚᱭ ᱠᱚ ᱪᱮᱫ ᱥᱟᱛᱟᱢ ᱠᱚᱯᱮ, MA ᱨᱮᱛᱚ ᱦᱟᱸᱜ ᱱᱚᱣᱟ ᱯᱮᱯᱟᱨ ᱛᱟᱦᱮᱱ ᱜᱮᱭᱟ᱾ ᱛᱚ ᱩᱱ ᱴᱟᱭᱤᱢ ᱟᱯᱮ ᱱᱚᱣᱟ ᱦᱮᱞᱯ ᱫᱟᱲᱮᱭᱟᱯᱮᱭᱟ᱾ ᱡᱚᱛᱚ ᱤᱭᱩᱱᱤᱵᱷᱟᱨᱥᱤᱴᱤ ᱨᱮ ᱰᱤᱥᱟᱨᱴᱮᱥᱚᱱ ᱛᱟᱦᱮᱱᱟ, ᱠᱨᱤᱭᱮᱴᱤᱵᱷᱤᱴᱤ ᱵᱟᱝ ᱛᱟᱦᱮᱱᱟ? ᱦᱮᱸ, ᱡᱟᱦᱟᱸᱭ ᱠᱚᱣᱟᱜ ᱤᱭᱩᱱᱤᱵᱷᱟᱨᱥᱤᱴᱤ ᱨᱮ ᱰᱤᱥᱟᱨᱴᱮᱥᱚᱱ, ᱢᱟᱱᱮ ᱡᱚᱛᱚ ᱤᱭᱩᱱᱤᱵᱷᱟᱨᱥᱤᱴᱤ ᱨᱮᱜᱮ ᱰᱤᱥᱟᱨᱴᱮᱥᱚᱱ ᱯᱮᱯᱟᱨ ᱢᱟ ᱛᱟᱦᱮᱱ ᱠᱟᱱ ᱜᱮᱭᱟ᱾ ᱛᱚ ᱟᱯᱮ ᱱᱚᱣᱟ ᱫᱤᱠ ᱫᱤᱭᱮ ᱦᱮᱞᱯ ᱯᱮ ᱧᱟᱢ ᱫᱟᱲᱮᱭᱟᱜᱼᱟ ᱡᱮ ᱱᱚᱜᱼᱚᱭ ᱛᱮᱦᱮᱧ ᱟᱞᱮ ᱪᱮᱫ ᱠᱚ ᱴᱚᱯᱤᱠ ᱞᱮ, ᱦᱮᱸ, ᱟᱞᱮ ᱱᱚᱜᱼᱚᱭ ᱛᱮᱦᱮᱧ ᱪᱮᱫ ᱠᱚ ᱴᱚᱯᱤᱠ ᱞᱮ ᱚᱞ ᱠᱟᱫᱟᱞᱮ, ᱪᱮᱫ ᱠᱚ ᱪᱮᱛᱟᱱ ᱨᱮᱞᱮ ᱠᱷᱚᱸᱫᱽᱨᱚᱱ ᱠᱮᱫᱟ, ᱛᱚ ᱚᱱᱟ ᱵᱟᱠᱷᱨᱟ ᱛᱮ ᱤᱫᱤ ᱠᱟᱛᱮ ᱟᱯᱮ ᱦᱚᱸᱯᱮ ᱚᱞ ᱥᱟᱱᱟ ᱯᱮ ᱠᱷᱟᱱ ᱟᱞᱮ ᱥᱟᱶ ᱯᱮ ᱡᱳᱜᱟᱡᱳᱜᱽ ᱫᱟᱲᱮᱭᱟᱜᱼᱟ᱾ ᱟᱨ ᱤᱧᱟᱹᱜ ᱵᱷᱤᱰᱤᱭᱳ ᱨᱮ ᱠᱚᱢᱮᱱᱴ ᱠᱟᱛᱮ ᱤᱧ ᱦᱟᱸᱜ ᱡᱟᱱᱟᱣᱤᱧ ᱯᱮ᱾ ᱟᱨ ᱡᱟᱦᱟᱸᱭ ᱡᱟᱦᱟᱸᱭ ᱠᱚᱣᱟᱜ ᱴᱚᱯᱤᱠ ᱯᱮ ᱪᱮᱛᱟᱱ ᱯᱮ, ᱢᱟᱱᱮ ᱴᱚᱯᱤᱠ ᱯᱮ ᱠᱩᱥᱤᱭᱟᱜ ᱛᱟᱠᱚᱣᱟ, ᱛᱚ ᱩᱱᱠᱩ ᱥᱟᱶ ᱤᱧ ᱠᱚᱱᱴᱮᱠᱴ ᱦᱚᱪᱚ ᱯᱮᱭᱟ, ᱴᱷᱤᱠ ᱜᱮᱭᱟ? ᱢᱟ ᱛᱚᱵᱮ ᱤᱱᱠᱟᱹ ᱜᱮ, ᱛᱮᱦᱮᱧ ᱫᱚ ᱟᱞᱮᱭᱟᱜ ᱰᱤᱯᱟᱨᱴᱢᱮᱱᱴ ᱨᱮ ᱢᱩᱪᱟᱹᱫ ᱫᱤᱱ, ᱤᱱᱠᱟᱹ ᱜᱮ᱾ ᱟᱨ ᱰᱤᱯᱟᱨᱴᱢᱮᱱᱴ ᱫᱚ ᱟᱫᱚ ᱵᱟᱞᱮ ᱦᱤᱡᱩᱜᱼᱟ, ᱠᱞᱟᱥ ᱠᱚ ᱥᱟᱱᱟᱢ ᱪᱟᱵᱟᱭᱮᱱ ᱛᱟᱞᱮᱭᱟ᱾ ᱟᱨ ᱢᱩᱪᱟᱹᱫ ᱫᱤᱱ ᱞᱮᱠᱟᱛᱮ ᱛᱮᱦᱮᱧ ᱜᱮ ᱰᱤᱯᱟᱨᱴᱢᱮᱱᱴ ᱨᱮᱱᱟᱜ ᱵᱷᱤᱰᱤᱭᱳ ᱫᱚ᱾ ᱢᱟ ᱮᱱᱠᱷᱟᱱ ᱥᱟᱱᱟᱢ ᱠᱚᱜᱮ ᱵᱟᱭ ᱵᱟᱭ᱾ ᱵᱟᱭ ᱵᱟᱭ, ᱡᱚᱦᱟᱨ᱾ ᱵᱟᱭ ᱵᱟᱭ᱾